ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱪᱟᱞᱟᱣᱮᱱ 2.5 ᱢᱟᱹᱦᱱᱟᱹ ᱠᱷᱚᱱ 3 ᱢᱟᱹᱦᱱᱟᱹ ᱡᱤᱨᱟᱹᱣ ᱛᱟᱦᱮᱸ ᱠᱟᱱᱟ ᱵᱤᱥᱮᱥ ᱠᱟᱨᱚᱱ ᱤᱭᱟᱹᱛᱮ᱾ ᱮᱱᱛᱮ ᱨᱮᱦᱚᱸ ᱱᱤᱭᱟᱹ ᱞᱟᱦᱟᱨᱮ ᱵᱟᱨᱭᱟ ᱯᱮᱭᱟ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱥᱟᱨ ᱥᱟᱹᱜᱩᱱ ᱨᱮ ᱦᱟᱛᱟᱣ ᱞᱮᱱᱟ᱾ ᱦᱟᱸᱰᱮ ᱦᱚᱸ ᱟᱯᱞᱳᱰ ᱟᱠᱟᱱᱟ, ᱱᱚᱰᱮ ᱦᱚᱸ ᱟᱯᱞᱳᱰ ᱟᱠᱟᱱᱟ᱾ ᱛᱚ ᱟᱭᱢᱟ ᱫᱤᱱ ᱡᱟᱦᱟᱸ ᱟᱯᱞᱳᱰ ᱵᱟᱝ ᱦᱩᱭ ᱞᱮᱱᱟ, ᱚᱱᱟ ᱠᱚ ᱞᱟᱹᱜᱤᱫ ᱛᱮ ᱥᱟᱱᱟᱢ ᱠᱚᱴᱷᱮᱱ ᱤᱠᱟᱹᱧ ᱠᱷᱚᱡᱽ ᱠᱟᱱᱟ᱾ ᱟᱨᱦᱚᱸ ᱡᱟᱣᱜᱮ ᱟᱯᱞᱳᱰ ᱞᱟᱹᱜᱤᱫ ᱠᱩᱨᱩᱢᱩᱴᱩ ᱪᱟᱞᱟᱜ ᱠᱟᱱᱟ᱾ ᱛᱚ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱨᱮ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱜᱚᱲᱚ ᱥᱚᱯᱚᱦᱚᱫ ᱞᱮᱠᱟᱛᱮ ᱚᱱᱟ ᱨᱮᱵᱚᱱ ᱴᱩᱰᱟᱹᱜ ᱟᱜ ᱢᱟ᱾ ᱟᱨ ᱤᱭᱩᱴᱤᱭᱩᱵᱽ ᱧᱮᱧᱮᱞᱤᱭᱟᱹ ᱠᱚᱦᱚᱸ ᱡᱩᱫᱤ ᱵᱟᱵᱚᱱ ᱥᱟᱵᱥᱠᱨᱟᱭᱤᱵ ᱟᱠᱟᱫ ᱠᱷᱟᱱ, ᱥᱟᱵᱥᱠᱨᱟᱭᱤᱵ ᱛᱟᱵᱚᱱ ᱯᱮ᱾ ᱛᱮᱦᱮᱧ ᱟᱵᱚ ᱡᱟᱦᱟᱸ ᱢᱟᱹᱦᱱᱟᱹ ᱨᱮ ᱢᱮᱱᱟᱜ ᱵᱚᱱᱟ, ᱱᱚᱣᱟ ᱫᱚ ᱡᱚᱛᱚ ᱦᱚᱲ ᱜᱮᱵᱚᱱ ᱵᱟᱰᱟᱭᱟ, ᱵᱟᱦᱟ ᱵᱚᱸᱜᱟ ᱠᱟᱱᱟ᱾ ᱢᱮᱱᱠᱷᱟᱱ ᱱᱚᱣᱟ ᱵᱟᱦᱟ ᱵᱚᱸᱜᱟ ᱤᱫᱤ ᱠᱟᱛᱮᱫ ᱚᱠᱟ ᱞᱮᱠᱟ ᱪᱚᱝ ᱧᱮᱞᱚᱜᱚᱜ ᱠᱟᱱᱟ, ᱱᱚᱣᱟ ᱨᱮᱭᱟᱜ ᱡᱚᱛᱷᱟᱛ ᱤᱛᱤᱦᱟᱥ ᱵᱟᱝ ᱵᱟᱰᱟᱭ ᱠᱟᱨᱚᱱ ᱛᱮ ᱱᱤᱛ ᱦᱟᱹᱵᱤᱡ ᱛᱮ ᱡᱟᱦᱟᱸ ᱫᱚ ᱧᱮᱞᱚᱜ ᱠᱟᱱᱟ ᱡᱮ ᱨᱚᱝ ᱢᱟ ᱟᱵᱚᱣᱟᱜ ᱢᱟ ᱵᱟᱝ ᱠᱟᱱ, ᱢᱮᱱᱠᱷᱟᱱ ᱱᱤᱛᱚᱜ ᱧᱮᱞᱚᱜ ᱠᱟᱱᱟ ᱨᱚᱝ ᱨᱮᱭᱟᱜ ᱪᱚᱞ ᱥᱮ ᱫᱳᱞ ᱥᱮ ᱦᱳᱞᱤ ᱨᱮᱦᱚᱸ ᱟᱵᱚ ᱵᱚᱱ ᱥᱮᱞᱮᱫᱚᱜ ᱠᱟᱱᱟ, ᱥᱮ ᱟᱵᱚᱣᱟᱜ ᱨᱮᱦᱚᱸ ᱨᱚᱝ ᱵᱚᱱ ᱪᱟᱞᱟᱣᱮᱫ ᱠᱟᱱᱟ᱾ ᱟᱨ ᱚᱱᱟ ᱤᱭᱟᱹ ᱛᱮᱜᱮ ᱡᱮᱢᱚᱱ ᱟᱵᱚ ᱫᱚ ᱱᱚᱣᱟ ᱵᱟᱦᱟ ᱨᱮᱭᱟᱜ ᱤᱛᱤᱦᱟᱥ ᱪᱮᱫ ᱠᱟᱱᱟ ᱥᱮ ᱚᱠᱟ ᱠᱷᱚᱱ ᱮᱦᱚᱵ ᱟᱠᱟᱱᱟ, ᱱᱚᱣᱟ ᱵᱟᱰᱟᱭ ᱡᱚᱝ ᱫᱚ ᱮᱠᱟᱞ ᱛᱮᱜᱮ ᱡᱟᱹᱨᱩᱲ ᱠᱟᱱᱟ᱾ ᱛᱮᱦᱮᱧ ᱚᱱᱟ ᱜᱟᱞᱢᱟᱨᱟᱣ ᱜᱮ ᱥᱟᱯᱲᱟᱣ ᱠᱟᱱᱟ᱾ ᱦᱩᱭ ᱫᱟᱲᱮᱭᱟᱜᱼᱟ ᱱᱚᱣᱟ ᱜᱟᱞᱢᱟᱨᱟᱣ ᱨᱮ ᱟᱭᱢᱟ ᱦᱚᱲᱟᱜ ᱵᱟᱝ ᱯᱟᱱᱛᱮᱜᱼᱟ᱾ ᱟᱨᱦᱚᱸ ᱱᱚᱝᱠᱟᱱ ᱡᱟᱦᱟᱸᱭ ᱠᱚ ᱵᱟᱰᱟᱭ ᱛᱟᱵᱚᱱᱟ ᱵᱟᱦᱟ ᱤᱫᱤ ᱠᱟᱛᱮᱫ, ᱚᱱᱠᱟᱱ ᱠᱚ ᱥᱚᱸᱜᱮ ᱦᱚᱸ ᱫᱩᱲᱩᱵ ᱧᱟᱯᱟᱢ ᱦᱩᱭᱩᱜᱼᱟ ᱟᱨ ᱜᱟᱯᱟᱞᱢᱟᱨᱟᱣ ᱞᱟᱹᱜᱤᱫ ᱠᱩᱨᱩᱢᱩᱴᱩᱭᱮᱫ ᱠᱟᱱᱟ᱾ ᱛᱮᱦᱮᱧ ᱟᱵᱚ ᱵᱚᱱ ᱧᱟᱢ ᱠᱟᱫᱮᱭᱟ ᱪᱚᱱᱫᱨᱚ ᱢᱳᱦᱚᱱ ᱢᱩᱨᱢᱩ, ᱟᱨ ᱱᱩᱭ ᱴᱷᱮᱱ ᱠᱷᱚᱱ ᱜᱮ ᱟᱵᱚ ᱵᱚᱱ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱡᱚᱦᱟᱨ ᱜᱮ᱾ ᱡᱚᱦᱟᱨ ᱜᱮ᱾ ᱱᱚᱜᱼᱚᱭ, ᱱᱚᱣᱟ ᱢᱟ ᱵᱟᱦᱟ ᱵᱚᱸᱜᱟ ᱠᱟᱱ, ᱟᱨ ᱱᱚᱣᱟ ᱵᱟᱦᱟ ᱵᱚᱸᱜᱟ ᱨᱮ ᱜᱚᱴᱟ ᱜᱮᱠᱚ ᱵᱟᱦᱟᱜ ᱠᱟᱱᱟ ᱥᱮᱵᱚᱱ ᱵᱟᱦᱟᱜ ᱠᱟᱱᱟ ᱵᱚᱱ᱾ ᱛᱚ ᱟᱵᱚ ᱫᱚ ᱢᱩᱪᱟᱹᱫ ᱥᱮᱫ ᱫᱚ ᱵᱟᱝ, ᱟᱵᱚ ᱱᱚᱣᱟ ᱵᱟᱦᱟ ᱵᱚᱸᱜᱟ ᱨᱮᱭᱟᱜ ᱤᱛᱤᱦᱟᱥ, ᱢᱮᱱᱫᱚ ᱵᱟᱦᱟ ᱚᱠᱟ ᱞᱮᱠᱟ ᱨᱮ ᱮᱦᱚᱵ ᱟᱠᱟᱱᱟ, ᱱᱚᱣᱟ ᱨᱮᱭᱟᱜ ᱡᱚᱥ ᱛᱮᱫ ᱫᱚ ᱪᱮᱫ ᱠᱟᱱᱟ? ᱦᱮᱸ, ᱵᱟᱦᱟ ᱢᱮᱱ ᱞᱮᱠᱷᱟᱱ ᱜᱮ ᱟᱵᱚ ᱫᱚ ᱵᱟᱦᱟ ᱨᱮᱜᱮ ᱡᱚᱱᱚᱢ ᱛᱟᱵᱚᱱ, ᱵᱟᱦᱟ ᱜᱮ ᱵᱚᱸᱜᱟᱭᱟᱵᱚᱱ᱾ ᱥᱟᱹᱨᱤᱞᱚ ᱥᱟᱹᱨᱤ ᱥᱟᱨᱡᱚᱢ ᱵᱩᱴᱟᱹᱨᱮ ᱵᱟᱦᱟ ᱜᱮ ᱵᱚᱸᱜᱟᱭᱟᱵᱚᱱ᱾ ᱟᱵᱟᱨ ᱱᱚᱝᱠᱟ ᱟᱭᱢᱟ ᱠᱟᱛᱷᱟ ᱢᱮᱱᱟᱜᱼᱟ, ᱛᱚᱲᱮᱜᱚᱲ ᱯᱩᱠᱷᱩᱨᱤ ᱨᱮ ᱛᱚᱣᱟ ᱵᱟᱦᱟ, ᱵᱟᱦᱟ ᱵᱟᱸᱫᱚᱞᱮ ᱨᱮ ᱟᱴᱟᱞ ᱵᱟᱦᱟ, ᱠᱚᱭᱰᱟ ᱠᱚ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱ, ᱵᱟᱫᱚᱞᱤ ᱠᱚ ᱢᱩᱨᱩᱫ ᱵᱟᱦᱟ ᱠᱟᱹᱯᱤ ᱛᱮᱠᱚ ᱢᱟᱯᱟᱜᱚᱜ ᱠᱟᱱ᱾ ᱱᱚᱝᱠᱟᱱ ᱟᱵᱚᱣᱟᱜ ᱡᱤᱵᱚᱱ ᱨᱮᱫᱚ ᱜᱚᱴᱟ ᱜᱮ ᱠᱤᱱᱛᱩ ᱵᱟᱦᱟ᱾ ᱟᱵᱚ ᱫᱚ ᱡᱮᱦᱮᱛᱩ ᱯᱨᱚᱠᱤᱛᱤ ᱨᱮᱱ ᱦᱚᱲ ᱠᱟᱱᱟ ᱵᱚᱱ, ᱟᱵᱚᱣᱟᱜ ᱮᱠᱫᱚᱢ ᱡᱟᱱᱟᱢ ᱠᱷᱚᱡ ᱜᱩᱡᱩᱜ ᱦᱟᱹᱵᱤᱡ ᱵᱟᱦᱟ ᱨᱮᱱᱟᱜ ᱢᱮᱱᱟᱜᱼᱟ᱾ ᱡᱟᱭᱦᱳᱠ, ᱚᱱᱟ ᱫᱚ ᱛᱟᱭᱚᱢ ᱛᱮᱵᱚᱱ ᱦᱤᱡᱩᱜ ᱠᱟᱱᱟ᱾ ᱟᱢᱟᱜ ᱠᱩᱠᱞᱤ ᱞᱮᱠᱟᱛᱮ ᱛᱮᱞᱟ ᱮᱢᱚᱜ ᱨᱮᱭᱟᱜ ᱤᱧ ᱪᱮᱥᱴᱟᱭᱮᱫᱟ᱾ ᱦᱚᱭᱛᱳ ᱡᱚᱛᱚ ᱦᱚᱲ ᱥᱚᱸᱜᱮ ᱱᱤᱭᱟᱹ ᱠᱟᱛᱷᱟ ᱵᱟᱝ ᱯᱟᱱᱛᱮᱜ ᱛᱟᱵᱚᱱᱟ, ᱞᱟᱦᱟ ᱛᱮᱜᱮ ᱡᱟᱦᱟᱸᱢ ᱞᱟᱹᱭ ᱠᱮᱫᱟ᱾ ᱫᱩᱨᱵᱤᱱ ᱥᱚᱨᱮᱱ, ᱟᱵᱚᱨᱮᱱ, ᱟᱵᱚ ᱜᱟᱛᱟᱠ ᱨᱮᱱ ᱧᱩᱛᱩᱢᱟᱱ ᱚᱱᱚᱞᱤᱭᱟᱹ ᱫᱩᱨᱵᱤᱱ ᱥᱚᱨᱮᱱᱟᱜ ᱢᱤᱫᱴᱮᱱ ᱯᱩᱛᱷᱤ ᱥᱟᱶᱛᱟᱞᱤ ᱥᱚᱝᱥᱠᱨᱤᱛᱤ ᱨᱮ ᱚᱞ ᱟᱠᱟᱫᱟᱭ ᱵᱟᱦᱟ ᱨᱮᱭᱟᱜ ᱠᱤᱪᱷᱩ ᱠᱟᱛᱷᱟ, ᱡᱟᱦᱟᱸ ᱨᱮᱫᱚᱭ ᱢᱮᱱ ᱮᱫᱟ, ᱟᱹᱰᱤ ᱫᱤᱱ ᱟᱵᱚ ᱴᱩᱰᱩ ᱜᱩᱥᱴᱤ ᱨᱮᱱ ᱦᱚᱲ ᱫᱚ ᱵᱟᱝᱢᱟ ᱠᱟᱢᱟᱨ ᱠᱚ ᱛᱟᱦᱮᱸ ᱠᱟᱱᱟ, ᱡᱚᱠᱷᱚᱱ ᱱᱚᱣᱟ ᱯᱤᱞᱪᱩ ᱦᱟᱲᱟᱢ ᱯᱤᱞᱪᱩ ᱵᱩᱲᱦᱤ ᱤᱭᱟᱹ ᱦᱟᱹᱴᱤᱧ ᱞᱟᱦᱟᱨᱮ᱾ ᱟᱫᱚ ᱵᱟᱨᱭᱟ ᱠᱚᱲᱟ ᱵᱤᱨ ᱛᱮᱠᱤᱱ ᱪᱟᱞᱟᱣ ᱞᱮᱱᱟ, ᱡᱮᱦᱮᱛᱩ ᱠᱟᱢᱟᱨ ᱠᱟᱱᱟ ᱠᱤᱱ, ᱩᱱᱠᱤᱱ ᱫᱚ ᱚᱱᱟ ᱠᱟᱴ ᱠᱚᱭᱞᱟ ᱦᱟᱞᱟᱝ ᱠᱤᱱ ᱪᱟᱞᱟᱣ ᱞᱮᱱᱟ᱾ ᱟᱫᱚ ᱪᱟᱞᱟᱣ ᱞᱮᱱᱠᱷᱟᱱ ᱠᱤᱱ ᱚᱲᱟᱜ ᱦᱤᱡᱩᱜ ᱛᱮᱫᱚ ᱠᱤᱱ ᱧᱩᱛ ᱮᱱᱟ᱾ ᱟᱫᱚ ᱡᱚᱠᱷᱚᱱ ᱠᱤᱱ ᱨᱩᱣᱟᱹᱲ ᱠᱟᱱᱟ, ᱰᱟᱦᱟᱨ ᱨᱮ ᱧᱮᱞ ᱧᱟᱢᱮᱫ ᱠᱚᱣᱟ ᱠᱤᱱ ᱯᱮᱭᱟ ᱠᱩᱲᱤ ᱦᱚᱯᱚᱱ ᱠᱚ ᱮᱱᱮᱡ ᱠᱟᱱᱟ ᱠᱚ᱾ ᱟᱫᱚ ᱩᱱ ᱡᱚᱠᱷᱚᱱ ᱟᱵᱚᱨᱮᱱ ᱵᱚᱸᱜᱟ ᱵᱩᱨᱩ ᱢᱟ ᱵᱟᱲᱟᱭ ᱜᱮᱵᱚᱱ ᱫᱷᱤᱨᱤ ᱟᱨ ᱫᱟᱨᱮ ᱨᱮᱜᱮ ᱠᱚ ᱛᱟᱦᱮᱱᱟ᱾ ᱟᱫᱚ ᱩᱱᱠᱤᱱ ᱫᱚ ᱵᱚᱛᱚᱨ ᱛᱮ, ᱩᱱᱠᱩ ᱵᱚᱸᱜᱟ ᱢᱚᱱᱮ ᱠᱟᱛᱮᱫ, ᱚᱱᱟ ᱵᱚᱛᱚᱨ ᱛᱮ ᱱᱚᱣᱟ ᱞᱚᱣᱟ ᱫᱟᱨᱮ ᱨᱮᱱᱟᱜ ᱰᱚᱸᱰᱷᱚᱨ ᱨᱮᱠᱤᱱ ᱵᱚᱞᱚᱭᱮᱱᱟ᱾ ᱟᱹᱰᱤ ᱜᱷᱟᱹᱲᱤᱡ ᱧᱮᱞ ᱠᱟᱛᱮᱫ ᱫᱟᱲᱮ ᱠᱤᱱ ᱥᱟᱧᱪᱟᱣ ᱠᱮᱫᱟ, ᱥᱮ ᱩᱱᱠᱤᱱᱟᱜ ᱢᱚᱱᱮ ᱨᱮ ᱦᱮᱡ ᱮᱱᱟ ᱡᱮ ᱟᱞᱟᱝᱟᱜ ᱫᱚ ᱵᱟᱧᱪᱟᱜ ᱨᱮᱭᱟᱜ ᱫᱚ ᱠᱳᱱᱳ ᱩᱯᱟᱹᱭ ᱵᱟᱹᱱᱩᱜ ᱛᱟᱞᱟᱝᱟ᱾ ᱪᱚᱞᱚ ᱛᱟᱦᱞᱮ ᱟᱞᱟᱝ ᱫᱚ, ᱦᱩᱰᱤᱧ ᱵᱚᱭᱦᱟᱭ ᱢᱮᱱ ᱠᱮᱫᱟ ᱡᱮ ᱪᱚᱞᱚ ᱟᱞᱟᱝ ᱫᱚ ᱩᱱᱠᱩ ᱥᱚᱸᱜᱮ ᱞᱟᱝ ᱮᱱᱮᱡ ᱥᱮᱨᱮᱧᱟ, ᱛᱟᱛᱮ ᱡᱟ ᱦᱚᱭ ᱦᱚᱵᱮ᱾ ᱪᱟᱞᱟᱣ ᱱᱟᱠᱤᱱ, ᱪᱟᱞᱟᱣ ᱠᱟᱛᱮᱫ ᱩᱱᱠᱩ ᱯᱮᱭᱟ ᱠᱩᱲᱤ ᱦᱚᱯᱚᱱ ᱥᱟᱶ ᱠᱚ ᱵᱟᱱᱟᱨ ᱵᱚᱭᱦᱟ ᱠᱤᱱ ᱮᱱᱮᱡ ᱠᱟᱱᱟ᱾ ᱟᱨ ᱟᱵᱚᱨᱮᱱ ᱡᱟᱦᱟᱸᱭ ᱵᱚᱸᱜᱟ ᱢᱮᱱᱛᱮ ᱵᱚᱱ ᱢᱮᱛᱟ ᱠᱚᱣᱟ ᱢᱚᱬᱮ ᱠᱚ, ᱩᱱᱠᱩ ᱢᱚᱬᱮ ᱠᱚᱫᱚ ᱵᱟᱝᱢᱟ ᱩᱱ ᱡᱚᱠᱷᱚᱱ ᱚᱱᱟ ᱫᱷᱤᱨᱤ ᱨᱮᱱᱟᱜ ᱵᱟᱡᱽᱱᱟ ᱛᱮ ᱮᱛᱚ ᱥᱩᱱᱫᱚᱨ ᱠᱚ ᱨᱩ ᱨᱟᱦᱟ ᱠᱚ ᱛᱮᱭᱟᱨ ᱟᱠᱟᱫᱟ, ᱚᱱᱟ ᱨᱩ ᱛᱮᱜᱮ ᱱᱩᱠᱩ ᱯᱮᱭᱟ ᱜᱚᱜᱚ ᱦᱚᱲ ᱫᱚᱠᱚ ᱮᱱᱮᱡ ᱠᱟᱱᱟ᱾ ᱟᱫᱚ ᱱᱩᱠᱤᱱ ᱦᱚᱸ ᱮᱱᱮᱡ ᱠᱤᱱ ᱥᱟᱵ ᱮᱱᱟ᱾ ᱫᱤᱨᱜᱷᱚᱠᱷᱚᱱ ᱮᱱᱮᱡ ᱥᱟᱵ ᱥᱟᱵ ᱛᱮ ᱩᱱᱤ ᱦᱩᱰᱤᱧ ᱵᱚᱭᱦᱟ ᱡᱟᱦᱟᱸᱭ ᱢᱤᱫ ᱛᱮ ᱟᱹᱰᱤ ᱜᱷᱟᱹᱲᱤᱡ ᱮᱱᱮᱡ ᱥᱮᱨᱮᱧ ᱞᱮᱠᱷᱟᱱ ᱡᱟᱦᱟᱸ ᱥᱟᱹᱜᱟᱹᱭ ᱛᱮᱭᱟᱨᱚᱜᱼᱟ ᱱᱟᱪᱚᱱᱤᱭᱟᱹ ᱠᱚ ᱥᱟᱶ, ᱚᱱᱠᱟ ᱢᱤᱫᱴᱮᱱ ᱠᱩᱲᱤ ᱦᱚᱯᱚᱱ ᱥᱟᱶ ᱫᱚ ᱚᱱᱠᱟᱱ ᱵᱟᱹᱭ ᱵᱟᱹᱭ ᱛᱮ ᱥᱚᱢᱯᱚᱨᱠᱚ ᱛᱮᱭᱟᱨ ᱮᱱᱛᱮ ᱩᱱᱤ ᱫᱚᱭ ᱦᱟᱹᱲᱩᱵ ᱠᱮᱫᱮᱭᱟ᱾ ᱟᱫᱚ ᱡᱮᱦᱮᱛᱩ ᱱᱩᱠᱤᱱ ᱠᱟᱴ ᱠᱚᱭᱞᱟ ᱠᱤᱱ ᱦᱟᱞᱟᱝ ᱮᱫᱟ, ᱛᱤ ᱢᱟ ᱦᱮᱸᱫᱮ ᱟᱠᱟᱱ ᱛᱟᱹᱠᱤᱱ᱾ ᱟᱫᱚ ᱦᱮᱸᱫᱮᱭᱮᱱ ᱠᱷᱟᱱ ᱩᱱᱤ ᱜᱚᱜᱚ ᱦᱚᱲᱟᱜ ᱠᱚᱲᱟᱢ ᱨᱮ, ᱠᱚᱲᱟᱢ ᱛᱚᱣᱟ ᱨᱮ ᱚᱱᱟ ᱦᱮᱸᱫᱮ ᱨᱮᱱᱟᱜ ᱪᱷᱟᱯ ᱯᱟᱲᱟᱣ ᱮᱱᱟ ᱠᱤᱪᱨᱤᱡ ᱨᱮ᱾ ᱟᱫᱚ ᱩᱱᱤ ᱢᱟ ᱞᱟᱡᱟᱣ ᱛᱮ ᱟᱫᱚ ᱚᱱᱠᱟ ᱥᱩᱡᱤ ᱠᱟᱛᱮᱫ ᱫᱚ ᱵᱟᱭ ᱮᱱᱮᱡ ᱫᱟᱲᱮᱭᱟᱫᱟ, ᱩᱱᱤ ᱫᱚ ᱤᱸᱜᱩᱫ ᱠᱟᱛᱮᱫ ᱮ ᱮᱱᱮᱡ ᱠᱟᱱᱟ᱾ ᱟᱫᱚ ᱩᱱᱤ ᱧᱮᱞ ᱧᱮᱞ ᱛᱮ ᱱᱩᱠᱤᱱ ᱦᱚᱸ ᱠᱤᱱ ᱤᱸᱜᱩᱫ ᱤᱸᱜᱩᱫ ᱛᱮᱠᱤᱱ ᱮᱱᱮᱡ ᱠᱟᱱᱟ᱾ ᱚᱱᱟᱛᱮ ᱟᱵᱚ ᱵᱟᱦᱟ ᱨᱮᱱᱟᱜ ᱵᱮᱥᱤᱨ ᱵᱷᱟᱜᱽ ᱚᱝᱥᱚ ᱱᱤᱛᱚᱜ ᱤᱸᱜᱩᱫ ᱠᱟᱛᱮᱫ ᱜᱮᱵᱚᱱ ᱮᱱᱮᱡᱼᱟ ᱡᱟᱦᱮᱨ ᱨᱮ᱾ ᱛᱚ ᱱᱚᱝᱠᱟ ᱱᱚᱝᱠᱟ ᱛᱮ ᱥᱮᱛᱟᱜ ᱮᱱᱟ᱾ ᱥᱮᱛᱟᱜ ᱮᱱ ᱠᱷᱟᱱ ᱥᱟᱹᱜᱟᱹᱭ ᱛᱮᱭᱟᱨᱮᱱᱟ ᱩᱱᱠᱩ ᱥᱟᱶ᱾ ᱟᱫᱚ ᱩᱱᱠᱩ ᱠᱚ ᱢᱮᱱ ᱠᱮᱫᱟ ᱡᱮ ᱟᱵᱮᱱ ᱟᱞᱮ ᱥᱟᱶ ᱞᱮ ᱮᱱᱮᱡ ᱥᱮᱨᱮᱧ ᱠᱮᱫᱟ ᱵᱮᱱ, ᱟᱫᱚ ᱟᱹᱛᱩ ᱨᱮᱦᱚᱸ ᱪᱟᱞᱟᱣ ᱠᱟᱛᱮ ᱟᱵᱮᱱ ᱫᱚ ᱱᱚᱝᱠᱟ ᱮᱱᱮᱡ ᱥᱮᱨᱮᱧ ᱦᱩᱭᱩᱜ ᱛᱟᱵᱮᱱᱟ᱾ ᱟᱫᱚ ᱢᱮᱱᱫᱟ, ᱛᱟᱦᱚᱞᱮ ᱪᱮᱫ ᱵᱚᱱ ᱧᱩᱛᱩᱢᱟᱜᱼᱟ ᱱᱚᱣᱟ ᱫᱚ? ᱟᱫᱚ ᱤᱱᱟᱹ ᱚᱠᱛᱚ ᱨᱮ ᱱᱩᱠᱩ ᱠᱩᱲᱤ ᱠᱚ ᱡᱟᱦᱟᱸᱭ, ᱩᱱᱠᱩ ᱫᱚ ᱡᱚᱛᱚ ᱵᱟᱦᱟ ᱠᱚ ᱨᱮᱵᱮᱫ ᱞᱮᱫᱟ ᱥᱩᱫ ᱨᱮ, ᱟᱨ ᱚᱱᱟ ᱤᱭᱟᱹᱛᱮ ᱡᱟᱦᱟᱸ ᱥᱚᱢᱯᱚᱨᱠᱚ ᱛᱮᱭᱟᱨ ᱮᱱᱟ, ᱚᱱᱟᱛᱮ ᱥᱟᱨᱡᱚᱢ ᱵᱟᱦᱟ ᱠᱚ ᱮᱯᱮᱢ ᱪᱟᱯᱟᱞ ᱞᱮᱱᱟ ᱟᱠᱚ ᱱᱤᱡᱮ ᱢᱚᱫᱽᱫᱷᱮ᱾ ᱟᱫᱚ ᱚᱱᱟ ᱛᱮᱠᱚ ᱢᱮᱱ ᱠᱮᱫᱟ ᱡᱮ ᱟᱹᱛᱩ ᱨᱮ ᱪᱟᱞᱟᱣ ᱠᱟᱛᱮ ᱟᱵᱚ ᱫᱚ ᱛᱟᱦᱚᱞᱮ ᱱᱚᱣᱟ ᱤᱭᱟᱹ ᱨᱮᱭᱟᱜ ᱧᱩᱛᱩᱢ ᱫᱚᱵᱚᱱ ᱢᱮᱛᱟᱜᱼᱟ ᱵᱟᱦᱟ᱾ ᱟᱫᱚ ᱟᱹᱛᱩ ᱨᱮ ᱩᱱᱠᱤᱱ ᱠᱤᱱ ᱪᱟᱞᱟᱣ ᱮᱱᱟ, ᱪᱟᱞᱟᱣ ᱠᱟᱛᱮ ᱟᱹᱛᱩ ᱚᱲᱟᱜ ᱦᱚᱲ ᱠᱤᱱ ᱞᱟᱹᱭᱟᱫ ᱠᱚᱣᱟ᱾ ᱟᱫᱚ ᱩᱱ ᱡᱚᱠᱷᱚᱱ ᱟᱹᱛᱩ ᱨᱮᱱ ᱦᱚᱲ ᱵᱟᱠᱚ ᱯᱟᱹᱛᱭᱟᱹᱜ ᱠᱟᱱᱟ᱾ ᱵᱟᱠᱚ ᱯᱟᱹᱛᱭᱟᱹᱜ ᱠᱟᱱ ᱠᱷᱟᱱ ᱵᱟᱦᱟ ᱱᱟᱭᱠᱮᱭᱟᱜ ᱚᱲᱟᱜ ᱨᱮ, ᱚᱱᱟ ᱟᱹᱛᱩ ᱨᱮ ᱮᱱᱦᱤᱞᱳᱜ ᱚᱱᱟ ᱢᱟᱱᱮ ᱥᱚᱢᱚᱥᱛᱚ ᱡᱟᱦᱟᱸ ᱵᱟᱫᱽᱫᱚ ᱡᱚᱱᱛᱨᱚ ᱠᱚ ᱛᱟᱦᱮᱸ ᱠᱟᱱ, ᱩᱱ ᱫᱚ ᱵᱟᱦᱟ ᱨᱮᱭᱟᱜ ᱨᱩ ᱮᱦᱚᱵ ᱮᱱᱟ᱾ ᱵᱟᱦᱟ ᱨᱮᱭᱟᱜ ᱨᱩ ᱮᱦᱚᱵ ᱮᱱ ᱠᱷᱟᱱ ᱢᱤᱫᱴᱮᱱ ᱠᱚᱲᱟ ᱫᱚ ᱚᱱᱟ ᱨᱩ ᱟᱸᱡᱚᱢ ᱛᱮ ᱮᱠᱫᱚᱢ ᱡᱟᱦᱮᱨ ᱮ ᱫᱟᱹᱲ ᱤᱫᱤ ᱠᱮᱫᱟ᱾ ᱚᱱᱟ ᱥᱟᱨᱡᱚᱢ ᱵᱩᱴᱟᱹᱨᱮ ᱛᱟᱭᱚᱢ ᱛᱟᱭᱚᱢ ᱛᱮ ᱱᱟᱭᱠᱮ᱾ ᱟᱫᱚ ᱚᱸᱰᱮ ᱚᱱᱟ ᱠᱚ ᱥᱟᱯᱷᱟ ᱵᱟᱲᱟ ᱠᱟᱛᱮ ᱟᱫᱚ ᱚᱱᱟ ᱯᱩᱡᱟᱹ ᱠᱚ ᱮᱦᱚᱵ ᱠᱮᱫᱟ᱾ ᱵᱟᱝᱢᱟ ᱱᱩᱠᱩ ᱢᱚᱬᱮ ᱠᱚ ᱛᱩᱨᱩᱭ ᱠᱚ, ᱱᱩᱠᱩ ᱵᱚᱸᱜᱟ ᱵᱩᱨᱩ ᱜᱮ ᱮᱱᱦᱤᱞᱳᱜ ᱚᱱᱟ ᱫᱚᱠᱚ ᱡᱟᱯᱟᱲᱟᱫ ᱛᱮ ᱱᱚᱝᱠᱟ ᱜᱷᱚᱴᱚᱱᱟ ᱫᱚ ᱜᱷᱚᱴᱟᱣ ᱞᱮᱱᱟ᱾ ᱟᱫᱚ ᱮᱱ ᱦᱤᱞᱳᱜ ᱠᱷᱚᱱ ᱜᱮ ᱱᱚᱣᱟ ᱵᱟᱦᱟ ᱫᱚ ᱟᱵᱚᱣᱟᱜ ᱥᱚᱢᱟᱡᱽ ᱨᱮᱫᱚ ᱯᱨᱚᱪᱚᱞᱚᱱ ᱟᱠᱟᱱᱟ᱾ ᱱᱚᱣᱟ ᱡᱮᱢᱚᱱ ᱟᱵᱚᱣᱟᱜ, ᱟᱵᱚ ᱥᱟᱱᱛᱟᱲ ᱥᱚᱢᱟᱡᱽ ᱨᱮᱱᱟᱜ ᱱᱚᱣᱟ ᱫᱚ ᱢᱤᱫᱴᱟᱝ ᱵᱟᱦᱟ ᱮᱦᱚᱵ ᱨᱮᱱᱟᱜ ᱜᱚᱞᱯᱚᱢ ᱢᱮᱱ ᱫᱟᱲᱮᱭᱟᱜᱼᱟ᱾ ᱦᱮᱡ ᱟᱸᱡᱚᱢ ᱦᱟᱯᱲᱟᱢ ᱠᱚᱴᱷᱮᱱ ᱠᱷᱚᱱ ᱟᱹᱜᱩ ᱦᱮᱡ ᱟᱠᱟᱱ ᱜᱟᱞᱢᱟᱨᱟᱣ᱾ ᱛᱮᱢᱱᱤ ᱟᱵᱚ ᱫᱚ ᱟᱹᱫᱤᱵᱟᱹᱥᱤ ᱜᱳᱥᱴᱤ ᱛᱚ, ᱟᱹᱫᱤᱵᱟᱹᱥᱤ ᱜᱳᱥᱴᱤᱨ ᱢᱚᱫᱽᱫᱷᱮ ᱟᱭᱢᱟ ᱨᱚᱠᱚᱢ ᱜᱳᱥᱴᱤ ᱦᱮᱱᱟᱜ ᱵᱚᱱᱟ᱾ ᱯᱨᱚᱛᱛᱮᱠᱴᱤ ᱜᱳᱥᱴᱤ ᱜᱮ ᱠᱤᱱᱛᱩ ᱱᱚᱝᱠᱟᱱ ᱵᱟᱦᱟ ᱫᱚᱵᱚᱱ ᱵᱟᱦᱟᱜ ᱜᱮᱭᱟ, ᱠᱤᱱᱛᱩ ᱵᱤᱵᱷᱤᱱᱱᱚ ᱧᱩᱛᱩᱢ ᱛᱮ᱾ ᱱᱚᱝᱠᱟ ᱜᱮ ᱡᱟᱦᱟᱸᱭ ᱱᱩᱠᱩ ᱳᱨᱟᱝ, ᱢᱩᱱᱰᱟ, ᱠᱚᱲᱟ, ᱵᱤᱨ ᱦᱚᱲ, ᱱᱚᱝᱠᱟᱱ ᱜᱟᱛᱟᱠ ᱨᱮᱱ ᱦᱚᱲ, ᱟᱵᱚ ᱡᱮᱢᱚᱱ ᱵᱟᱦᱟ ᱢᱮᱛᱟᱜ, ᱱᱩᱠᱩ ᱫᱚ ᱥᱚᱦᱨᱩᱞ ᱥᱮ ᱥᱟᱦᱨᱩᱞ ᱠᱚ ᱢᱮᱛᱟᱜᱼᱟ᱾ ᱱᱚᱝᱠᱟᱱᱟᱜ ᱜᱳᱥᱴᱤ ᱨᱮᱦᱚᱸ ᱢᱤᱫᱴᱟᱝ ᱜᱚᱞᱯᱚ ᱢᱮᱱᱟᱜᱼᱟ, ᱱᱚᱝᱠᱟᱱ ᱜᱟᱞᱢᱟᱨᱟᱣ᱾ ᱩᱱᱠᱩ ᱫᱚᱠᱚ ᱢᱮᱱ ᱮᱫᱟ ᱡᱮ ᱟᱵᱚ ᱱᱚᱣᱟ ᱫᱷᱟᱹᱨᱛᱤ ᱟᱭᱳ, ᱫᱷᱟᱹᱨᱛᱤ ᱜᱚᱜᱚ ᱨᱮᱱ ᱢᱤᱫᱴᱮᱱ ᱠᱩᱲᱤ ᱜᱤᱫᱽᱨᱟᱹᱭ ᱛᱟᱦᱮᱸ ᱠᱟᱱᱟ, ᱵᱤᱸᱫᱤ ᱢᱟᱹᱭ᱾ ᱟᱫᱚ ᱢᱤᱫ ᱫᱤᱱ ᱩᱱᱤ ᱫᱚ ᱱᱟᱹᱭᱛᱮ ᱰᱟᱹᱵᱽᱨᱟᱹᱜ ᱮ ᱪᱟᱞᱟᱣ ᱞᱮᱱᱟ᱾ ᱱᱟᱹᱭᱛᱮ ᱰᱟᱹᱵᱽᱨᱟᱹᱜ ᱮ ᱪᱟᱞᱟᱣ ᱞᱮᱱᱠᱷᱟᱱ ᱟᱫᱚ ᱩᱱᱤ ᱫᱚ ᱚᱸᱰᱮ ᱠᱷᱚᱱ ᱜᱮ ᱟᱫᱚ ᱚᱲᱟᱜ ᱛᱮ ᱵᱟᱭ ᱨᱩᱣᱟᱹᱲ ᱞᱮᱱᱟ᱾ ᱟᱫᱚ ᱜᱚᱴᱟ ᱠᱚ ᱯᱟᱸᱡᱟ ᱵᱟᱲᱟᱭᱮᱫᱮ ᱠᱟᱱᱟ, ᱯᱟᱸᱡᱟ ᱵᱟᱲᱟᱭ ᱠᱟᱛᱮ ᱠᱚ ᱵᱟᱠᱚ ᱧᱟᱢᱮ ᱠᱟᱱᱟ᱾ ᱟᱫᱚ ᱩᱱᱤ ᱫᱷᱟᱹᱨᱛᱤ ᱟᱭᱳ ᱨᱮᱱ ᱡᱟᱦᱟᱸᱭ ᱮᱱᱛᱮᱫ ᱯᱟᱲᱟ ᱯᱨᱚᱛᱤᱵᱮᱥᱤ ᱚᱱᱩᱪᱚᱨ ᱠᱚᱠᱚ ᱛᱟᱦᱮᱸ ᱠᱟᱱᱟ, ᱩᱱᱠᱩ ᱫᱚ ᱯᱟᱸᱡᱟ ᱠᱚ ᱫᱷᱩᱨᱟᱹᱣ ᱮᱱᱟ᱾ ᱟᱨ ᱱᱩᱭ ᱫᱷᱟᱹᱨᱛᱤ ᱟᱭᱳᱭ ᱢᱮᱱᱫᱟ, "ᱤᱧ ᱨᱮᱱ ᱠᱩᱲᱤ ᱡᱩᱫᱤ ᱵᱟᱹᱧ ᱧᱟᱢᱮᱭᱟ, ᱛᱟᱦᱞᱮ ᱱᱚᱣᱟ ᱤᱧ ᱫᱚ ᱡᱤᱣᱤ ᱵᱟᱹᱧ ᱫᱚᱦᱚᱭᱟ, ᱟᱨ ᱫᱷᱟᱹᱨᱛᱤ ᱟᱭᱳ ᱡᱩᱫᱤ ᱡᱤᱣᱤ ᱵᱟᱭ ᱫᱚᱦᱚᱭᱟ, ᱛᱟᱦᱞᱮ ᱟᱵᱚᱣᱟᱜ ᱡᱟᱦᱟᱸ ᱱᱚᱣᱟ ᱥᱤᱨᱡᱚᱱ, ᱱᱚᱣᱟ ᱥᱤᱨᱡᱚᱱ ᱜᱮᱛᱚ ᱵᱟᱝ ᱛᱟᱦᱮᱱᱟ᱾" ᱟᱫᱚ ᱚᱱᱟᱛᱮ ᱩᱱᱠᱩ ᱪᱟᱨᱤᱫᱤᱠᱮ ᱥᱮᱸᱫᱽᱨᱟ ᱠᱚ ᱫᱷᱩᱨᱟᱹᱣ ᱮᱱᱟ᱾ ᱥᱮᱸᱫᱽᱨᱟ ᱥᱮᱸᱫᱽᱨᱟ ᱛᱮ ᱧᱟᱢ ᱠᱮᱫᱮᱭᱟᱠᱚ ᱩᱱᱤ ᱫᱚ ᱡᱚᱢᱯᱩᱨᱤ ᱨᱮ᱾ ᱟᱫᱚ ᱡᱚᱢᱯᱩᱨᱤ ᱨᱮ ᱢᱤᱫ ᱫᱚᱢ ᱡᱩᱫᱤ ᱦᱚᱲ ᱠᱚ ᱪᱟᱞᱟᱣ ᱞᱮᱱᱠᱷᱟᱱ, ᱚᱸᱰᱮ ᱠᱷᱚᱱ ᱛᱚ ᱡᱚᱢᱯᱩᱨᱤ ᱨᱮᱭᱟᱜ ᱡᱟ ᱱᱤᱭᱚᱢ ᱠᱟᱱᱟ, ᱨᱩᱣᱟᱹᱲ ᱨᱮᱭᱟᱜ ᱠᱳᱱᱳ ᱱᱤᱭᱚᱢ ᱵᱟᱹᱱᱩᱜᱼᱟ᱾ ᱟᱫᱚ ᱡᱚᱢᱨᱟᱡᱽ ᱦᱚᱸᱭ ᱢᱮᱱᱫᱟ, "ᱵᱟᱝ, ᱤᱧ ᱫᱚ ᱱᱩᱭ ᱫᱚ ᱵᱟᱹᱧ ᱪᱟᱞᱟᱣ ᱦᱚᱪᱚᱣᱟᱭᱟ᱾" ᱟᱨ ᱱᱩᱠᱩ ᱠᱚ ᱢᱮᱱᱫᱟ, "ᱵᱟᱝᱞᱮ ᱤᱫᱤᱭᱮᱭᱟ, ᱛᱟᱦᱞᱮ ᱫᱷᱟᱹᱨᱛᱤ ᱟᱭᱳ ᱵᱟᱭ ᱛᱟᱦᱮᱱᱟ᱾ ᱟᱨ ᱫᱷᱟᱹᱨᱛᱤ ᱡᱩᱫᱤ ᱵᱟᱝ ᱛᱟᱦᱮᱱᱟ, ᱛᱟᱦᱞᱮ ᱡᱚᱢ ᱨᱟᱡᱟᱜ ᱦᱚᱸ ᱠᱳᱱᱳ ᱚᱥᱛᱤᱛᱛᱚ ᱵᱟᱝ ᱛᱟᱦᱮᱱᱟ᱾" ᱟᱫᱚ ᱩᱱᱤ ᱪᱤᱱᱛᱟᱹ ᱨᱮ ᱯᱟᱲᱟᱣ ᱮᱱᱛᱮ ᱢᱤᱫᱴᱮᱱ ᱥᱚᱨᱛᱚ ᱥᱟᱯᱮᱠᱠᱷᱮ ᱩᱱᱤ ᱫᱚᱭ ᱨᱟᱹᱡᱤᱭᱮᱱᱟ, ᱡᱟᱦᱟᱸ ᱫᱚ ᱢᱮᱱ ᱮᱫᱟᱭ, "ᱴᱷᱤᱠ ᱟᱪᱷᱮ, ᱛᱟᱦᱞᱮ ᱱᱩᱭ ᱫᱚ 6 ᱢᱟᱥ ᱫᱚᱭ ᱛᱟᱦᱮᱱᱟ ᱤᱧ ᱴᱷᱮᱱ ᱟᱨ 6 ᱢᱟᱥ ᱫᱚ ᱟᱯᱮ ᱴᱷᱮᱱ᱾" ᱟᱫᱚ ᱡᱮᱫᱤᱱ ᱦᱤᱞᱳᱜ ᱚᱱᱮ ᱩᱱᱤ ᱵᱟᱝ ᱧᱟᱢᱛᱮ, ᱩᱱᱤ ᱠᱩᱲᱤ ᱜᱤᱫᱽᱨᱟᱹ ᱵᱤᱸᱫᱤ ᱢᱟᱹᱭ ᱵᱟᱝ ᱧᱟᱢᱛᱮ ᱫᱷᱟᱹᱨᱛᱤ ᱟᱭᱳ ᱢᱟ ᱪᱤᱱᱛᱟᱹ ᱨᱮ ᱯᱟᱲᱟᱣ ᱟᱠᱟᱱ, ᱥᱤᱨᱡᱚᱱ ᱦᱚᱸ ᱵᱟᱹᱭ ᱵᱟᱹᱭᱛᱮ ᱢᱚᱥᱚᱫ ᱤᱫᱤᱜ ᱠᱟᱱᱟ᱾ ᱟᱫᱚ ᱡᱚᱠᱷᱚᱱ ᱡᱚᱢᱨᱟᱡᱽ ᱚᱸᱰᱮ ᱠᱷᱚᱱᱮ ᱟᱲᱟᱜ ᱠᱮᱫᱮᱭᱟ ᱡᱚᱢᱯᱩᱨᱤ ᱠᱷᱚᱱ, ᱟᱫᱚ ᱱᱚᱣᱟ ᱫᱷᱟᱹᱨᱛᱤ ᱛᱮ ᱡᱚᱠᱷᱚᱱᱮ ᱨᱩᱣᱟᱹᱲ ᱮᱱᱟ ᱩᱱᱤ ᱵᱤᱸᱫᱤ ᱢᱟᱹᱭ, ᱮᱱ ᱦᱤᱞᱳᱜ ᱜᱮ ᱱᱚᱣᱟ ᱫᱷᱟᱹᱨᱛᱤ ᱨᱮᱱᱟᱜ ᱥᱤᱨᱡᱚᱱ ᱨᱮᱱᱟᱜ ᱡᱟᱦᱟᱸ ᱟᱥᱚᱞ ᱨᱩᱯ, ᱚᱱᱟ ᱫᱚ ᱠᱤᱱᱛᱩ ᱟᱵᱟᱨ ᱨᱩᱣᱟᱹᱲ ᱦᱮᱡ ᱮᱱᱟ᱾ ᱫᱟᱨᱮ ᱱᱟᱹᱲᱤ ᱮᱠᱫᱚᱢ ᱞᱮᱞᱮᱜᱮᱡ, ᱪᱟᱨᱤᱫᱤᱠᱮ ᱵᱟᱦᱟᱭᱮᱱᱟ ᱤᱛᱛᱟᱫᱤ᱾ ᱟᱫᱚ ᱡᱮᱫᱤᱱ ᱦᱤᱞᱳᱜ ᱮ ᱨᱩᱣᱟᱹᱲ ᱦᱮᱡ ᱮᱱᱟ ᱟᱨ ᱱᱚᱣᱟ ᱥᱤᱨᱡᱚᱱ ᱟᱭᱟᱜ ᱨᱩᱯ ᱛᱮ ᱟᱨᱦᱚᱸᱭ ᱨᱩᱣᱟᱹᱲ ᱮᱱᱟ, ᱮᱱ ᱦᱤᱞᱳᱜ ᱜᱮ ᱱᱚᱣᱟ ᱵᱟᱦᱟ ᱯᱚᱨᱚᱵᱽ ᱫᱚ ᱮᱦᱚᱵ ᱟᱠᱟᱱᱟ᱾ ᱱᱚᱣᱟ ᱢᱟ ᱟᱹᱰᱤ ᱢᱚᱡᱮᱢ ᱞᱟᱹᱭ ᱠᱮᱫᱟ, ᱱᱚᱣᱟ ᱵᱟᱦᱟ ᱨᱮᱭᱟᱜ ᱮᱛᱚᱦᱚᱵ᱾ ᱟᱨ ᱥᱮ ᱱᱚᱜᱼᱚᱭ ᱵᱟᱦᱟ ᱨᱮ ᱱᱚᱜᱼᱚᱭ ᱡᱟᱹᱥᱛᱤ ᱠᱷᱟᱱ ᱡᱟᱹᱥᱛᱤ ᱜᱮ ᱤᱸᱜᱩᱫ ᱠᱟᱛᱮᱫ ᱜᱮ ᱡᱟᱦᱟᱸ ᱮᱱᱮᱡ ᱧᱮᱞᱚᱜᱚᱜ ᱠᱟᱱᱟ, ᱚᱱᱟ ᱨᱮᱭᱟᱜ ᱦᱚᱸᱢ ᱞᱟᱹᱭ ᱠᱮᱫᱟ᱾ ᱞᱟᱦᱟ ᱨᱮᱦᱚᱸ ᱞᱟᱹᱭ ᱠᱟᱱᱟ ᱡᱮ ᱱᱚᱣᱟ ᱡᱟᱦᱟᱸ ᱛᱮᱦᱮᱧ ᱟᱞᱟᱝ ᱞᱟᱝ ᱜᱟᱞᱢᱟᱨᱟᱜ ᱠᱟᱱᱟ, ᱱᱚᱣᱟ ᱥᱚᱸᱜᱮ ᱦᱩᱭ ᱫᱟᱲᱮᱭᱟᱜᱼᱟ ᱟᱭᱢᱟ ᱦᱚᱲ ᱥᱚᱸᱜᱮ ᱵᱟᱝ ᱡᱩᱨᱤᱜᱼᱟ᱾ ᱮᱱᱛᱮ ᱨᱮᱦᱚᱸ ᱟᱭᱢᱟ ᱦᱚᱲ ᱜᱮ ᱱᱚᱣᱟ ᱨᱮᱭᱟᱜ ᱵᱟᱰᱟᱭ ᱵᱟᱹᱱᱩᱜ ᱛᱟᱵᱚᱱᱟ ᱡᱮ ᱵᱟᱦᱟ ᱫᱚ ᱪᱮᱫᱟᱜ ᱵᱚᱱ ᱵᱟᱦᱟᱜ ᱠᱟᱱᱟ ᱥᱮ ᱵᱟᱦᱟ ᱨᱮᱭᱟᱜ ᱤᱛᱤᱦᱟᱥ ᱪᱮᱫ ᱠᱟᱱᱟ᱾ ᱚᱱᱟ ᱤᱭᱟᱹ ᱛᱮᱜᱮ ᱛᱮᱦᱮᱧ ᱟᱞᱟᱝ ᱞᱟᱝ ᱜᱟᱯᱟᱞᱢᱟᱨᱟᱣ ᱠᱟᱱᱟ᱾ ᱛᱚ ᱱᱚᱜᱼᱚᱭ ᱡᱮ ᱩᱱᱨᱮ ᱚᱱᱮ ᱵᱟᱦᱟ ᱨᱮᱭᱟᱜ ᱚᱱᱮ ᱠᱚ ᱮᱦᱚᱵ ᱠᱮᱫᱟ, ᱛᱚ ᱵᱤᱥᱮᱥ ᱠᱟᱭᱛᱮ ᱚᱱᱮᱢ ᱞᱟᱹᱭ ᱛᱤᱭᱳᱜ ᱠᱮᱫᱟ ᱡᱮ ᱢᱤᱫᱴᱟᱝ ᱠᱚᱲᱟ ᱫᱚ ᱚᱱᱟ ᱡᱟᱦᱮᱨ ᱛᱮᱭ ᱪᱟᱞᱟᱣ ᱮᱱᱟ ᱟᱨ ᱚᱸᱰᱮ ᱥᱟᱯᱷᱟ ᱠᱮᱫᱟ, ᱥᱮ ᱱᱟᱭᱠᱮ ᱦᱚᱸ ᱩᱱᱤ ᱛᱟᱭᱱᱚᱢ ᱛᱮᱭ ᱪᱟᱞᱟᱣ ᱮᱱᱟ᱾ ᱚᱸᱰᱮ ᱵᱤᱥᱮᱥ ᱠᱚᱨᱮ ᱱᱚᱣᱟ ᱵᱟᱰᱟᱭ ᱢᱮᱱᱟᱜᱼᱟ ᱡᱮ ᱚᱸᱰᱮ ᱟᱵᱚ ᱪᱤᱞᱤ ᱪᱤᱞᱤ ᱵᱚᱸᱜᱟ ᱟᱵᱚ ᱵᱚᱱ ᱯᱩᱡᱟᱹ ᱟᱠᱚ ᱠᱟᱱᱟ ᱥᱮ ᱛᱤᱱᱟᱹᱜ ᱜᱟᱱ ᱠᱷᱚᱸᱰ ᱵᱚᱱ ᱵᱮᱱᱟᱣ ᱮᱫᱟ, ᱱᱚᱣᱟ ᱜᱟᱱ ᱮᱠᱴᱩ ᱵᱟᱰᱟᱭ ᱢᱮᱱᱟᱜᱼᱟ? ᱱᱚᱣᱟ ᱫᱚ ᱟᱥᱚᱞ ᱨᱮ ᱴᱚᱴᱷᱟ ᱵᱷᱮᱜᱟᱨ ᱛᱮ ᱵᱤᱵᱷᱤᱱᱱᱚ ᱨᱚᱠᱚᱢ ᱢᱮᱱᱚᱜᱼᱟ᱾ ᱡᱮᱢᱚᱱ ᱟᱵᱚ ᱫᱚ ᱵᱚᱸᱜᱟ ᱵᱟᱦᱟ ᱫᱚᱵᱚᱱ ᱵᱟᱦᱟᱜᱼᱟ ᱱᱚᱣᱟ ᱯᱷᱟᱹᱜᱩᱱ ᱢᱩᱞᱩᱜ 5 ᱢᱟᱦᱟ ᱨᱮ᱾ ᱟᱨ 3 ᱫᱤᱱ ᱨᱮᱱᱟᱜ ᱵᱟᱦᱟ ᱠᱟᱱᱟ, ᱚᱠᱟ ᱚᱠᱟ ᱠᱚᱨᱮ ᱫᱚ 2 ᱫᱤᱱ᱾ ᱛᱮᱢᱱᱤ ᱟᱵᱚ ᱠᱚ ᱢᱩᱫᱽ ᱨᱮᱜᱮ ᱟᱵᱟᱨ ᱚᱠᱚᱭ ᱫᱚᱠᱚ ᱢᱮᱱ ᱮᱫᱟ, ᱢᱟᱱᱮ ᱢᱩᱞᱩᱜ ᱯᱚᱨᱮ ᱫᱚ, ᱢᱟᱱᱮ ᱢᱩᱞᱩᱜ ᱢᱟᱦᱟ ᱫᱚ ᱵᱟᱝ, ᱱᱚᱣᱟ ᱫᱚ ᱚᱛᱮ ᱢᱟᱦᱟ, ᱚᱛ ᱢᱟᱦᱟ ᱦᱤᱡᱩᱜ ᱠᱟᱱᱟ᱾ ᱚᱱᱟᱛᱮ ᱟᱵᱚ ᱢᱚᱫᱽᱫᱷᱮ ᱜᱮ ᱟᱵᱟᱨ ᱡᱮᱫᱤᱱᱮ ᱢᱩᱞᱩᱜᱚᱜ ᱠᱟᱱᱟ, ᱯᱷᱟᱹᱜᱩᱱ ᱪᱟᱸᱫᱳᱭ ᱢᱩᱞᱩᱜᱚᱜ ᱠᱟᱱᱟ, ᱮᱱᱦᱤᱞᱳᱜ ᱜᱮ ᱵᱟᱦᱟ ᱫᱚᱠᱚ ᱥᱟᱹᱨᱫᱤᱭᱮᱫᱟ᱾ ᱡᱟᱭᱦᱳᱠ, ᱵᱟᱦᱟ ᱨᱮᱱᱟᱜ ᱱᱚᱣᱟ ᱫᱤᱱ ᱠᱚ ᱦᱮᱱᱛᱮ ᱱᱟᱛᱮᱜ ᱨᱮᱦᱚᱸ, ᱟᱵᱚᱣᱟᱜ ᱵᱟᱦᱟ ᱵᱚᱸᱜᱟ ᱨᱮᱱᱟᱜ ᱡᱮᱴᱩᱠᱩ ᱧᱮᱞᱚᱜ ᱠᱟᱱᱟ, ᱯᱨᱟᱭ ᱡᱚᱛᱚ ᱦᱚᱲ ᱜᱮ ᱢᱤᱫ ᱜᱮᱵᱚᱱ ᱵᱚᱸᱜᱟᱜᱼᱟ᱾ ᱱᱟᱥᱮᱭᱟᱜ ᱦᱮᱱᱛᱮ ᱱᱟᱛᱮ ᱵᱚᱸᱜᱟ ᱠᱚᱵᱚᱱ ᱢᱟᱱᱟᱣ ᱵᱟᱛᱟᱣ ᱠᱚᱣᱟ᱾ ᱤᱧᱟᱹᱜ ᱢᱮᱫ ᱛᱮ ᱧᱮᱞ ᱟᱨ ᱡᱮᱴᱩᱠᱩ ᱵᱟᱰᱟᱭ, ᱡᱚᱛᱚ ᱦᱚᱲ ᱥᱟᱶ ᱦᱚᱭᱛᱳ ᱵᱟᱝ ᱢᱤᱞᱟᱹᱣ ᱫᱟᱲᱮᱭᱟᱜᱼᱟ, ᱟᱨ ᱢᱤᱫ ᱵᱟᱨ ᱦᱟᱯᱲᱟᱢ ᱠᱚ ᱥᱟᱶ ᱜᱟᱞᱢᱟᱨᱟᱣ ᱠᱟᱛᱮᱫ ᱦᱚᱸ ᱡᱮᱴᱩᱠᱩ ᱧᱟᱢ ᱟᱠᱟᱱᱟ, ᱚᱱᱟᱜᱤᱧ ᱞᱟᱹᱭ ᱥᱚᱫᱚᱨᱮᱫ ᱛᱟᱵᱚᱱᱟ᱾ ᱵᱟᱦᱟ ᱨᱮᱫᱚ ᱵᱟᱨᱭᱟ ᱥᱟᱹᱲᱤᱢ ᱵᱚᱱ ᱵᱮᱱᱟᱣᱟ᱾ ᱵᱟᱨᱭᱟ ᱥᱟᱹᱲᱤᱢ ᱵᱮᱱᱟᱣ ᱨᱮᱱᱟᱜ ᱦᱚᱸ ᱢᱤᱫᱴᱮᱱ ᱜᱚᱞᱯᱚ ᱢᱮᱱᱟᱜᱼᱟ᱾ ᱜᱚᱞᱯᱚ ᱜᱤᱧ ᱢᱮᱱᱟ, ᱪᱮᱫᱟᱜ ᱥᱮ ᱱᱚᱣᱟ ᱨᱮᱱᱟᱜ ᱵᱟᱥᱛᱚᱵᱚᱛᱟ ᱫᱚ ᱦᱮᱸᱰᱮ ᱱᱮᱰᱮ ᱚᱞ ᱢᱮᱱᱟᱜ ᱨᱮᱦᱚᱸ, ᱡᱚᱛᱚ ᱦᱚᱲᱟᱜ ᱠᱟᱛᱷᱟ ᱡᱮᱦᱮᱛᱩ ᱵᱟᱝ ᱢᱤᱫᱚᱜ ᱠᱟᱱᱟ, ᱚᱱᱟᱛᱮ ᱜᱚᱞᱯᱚ ᱜᱤᱧ ᱢᱮᱱᱟ᱾ ᱵᱟᱨᱭᱟ ᱥᱟᱹᱲᱤᱢ ᱵᱚᱱ ᱵᱮᱱᱟᱣᱟ᱾ ᱵᱟᱨᱭᱟ ᱥᱟᱹᱲᱤᱢ ᱢᱚᱫᱽᱫᱷᱮ ᱢᱤᱫᱴᱮᱱ, ᱵᱟᱨᱭᱟ ᱥᱟᱹᱲᱤᱢ ᱢᱟᱱᱮ ᱵᱟᱨᱭᱟ ᱚᱲᱟᱜ ᱦᱩᱭᱩᱜ ᱠᱟᱱᱟ᱾ ᱢᱤᱫᱴᱮᱱ ᱚᱲᱟᱜ ᱨᱮᱫᱚ ᱠᱚ ᱛᱟᱦᱮᱱᱟ ᱢᱟᱨᱟᱝ ᱵᱩᱨᱩ, ᱡᱟᱦᱮᱨ ᱮᱨᱟ ᱟᱨ ᱢᱚᱬᱮ ᱠᱚ ᱫᱷᱚᱨᱚᱢ ᱜᱚᱸᱥᱟᱭ᱾ ᱱᱚᱣᱟ ᱢᱤᱫᱴᱮᱱ ᱥᱟᱹᱲᱤᱢ ᱨᱮ, ᱢᱤᱫᱴᱮᱱ ᱵᱟᱠᱷᱳᱞ ᱨᱮ᱾ ᱟᱨ ᱚᱱᱟ ᱯᱟᱥᱮ ᱨᱮᱜᱮ ᱟᱨ ᱢᱤᱫᱴᱮᱱ ᱡᱟᱦᱟᱸ ᱵᱟᱠᱷᱳᱞ, ᱚᱸᱰᱮ ᱫᱚ ᱜᱚᱸᱥᱟᱭ ᱮᱨᱟ᱾ ᱡᱟᱭᱦᱳᱠ, ᱵᱚᱸᱜᱟ ᱵᱩᱨᱩ ᱨᱮᱱᱟᱜ ᱞᱟᱝ ᱮᱦᱚᱵ ᱠᱮᱫ ᱛᱮ ᱱᱚᱰᱮ ᱜᱮ ᱦᱟᱸᱜ ᱤᱧ ᱢᱮᱱᱟ, ᱟᱨ ᱵᱟᱝᱠᱷᱟᱱ ᱱᱩᱭ ᱜᱚᱸᱥᱟᱭ ᱮᱨᱟ ᱥᱮ ᱱᱩᱠᱩᱣᱟᱜ ᱪᱮᱫ ᱞᱮᱠᱟ ᱥᱟᱹᱜᱟᱹᱭ, ᱚᱱᱟ ᱠᱚᱦᱚᱸ ᱱᱟᱥᱮᱭᱟᱜ ᱦᱟᱸᱜ ᱤᱧ ᱞᱟᱹᱭ ᱛᱤᱭᱳᱜ ᱟᱵᱚᱱᱟ᱾ ᱟᱫᱚ ᱱᱚᱰᱮ ᱫᱚ ᱡᱮᱦᱮᱛᱩ ᱱᱩᱭ ᱢᱟᱨᱟᱝ ᱵᱩᱨᱩ, ᱱᱩᱭ ᱜᱮ ᱥᱤᱨᱡᱚᱱᱤᱭᱟᱹ, ᱟᱵᱚ ᱫᱚᱵᱚᱱ ᱢᱮᱛᱟᱭᱟ, ᱟᱵᱚ ᱱᱚᱣᱟ ᱫᱷᱩᱲᱤ ᱫᱷᱟᱹᱨᱛᱤ ᱨᱮᱱ, ᱚᱱᱟᱛᱮ ᱩᱱᱤ ᱫᱚ ᱯᱩᱸᱰ ᱥᱤᱢ ᱵᱚᱱ ᱵᱚᱸᱜᱟᱣᱟᱭᱟ᱾ ᱟᱨ ᱡᱟᱦᱮᱨ ᱮᱨᱟ, ᱱᱩᱭ ᱫᱚ ᱦᱮᱲᱟᱜ ᱠᱟᱞᱚᱴ ᱵᱚᱱ ᱵᱚᱸᱜᱟᱣᱟᱭᱟ᱾ ᱟᱨ ᱢᱚᱬᱮ ᱠᱚ ᱛᱩᱨᱩᱭ ᱠᱚ ᱡᱟᱦᱟᱸᱭ, ᱱᱩᱠᱩ ᱫᱚ ᱢᱤᱫᱴᱮᱱ ᱥᱤᱢ, ᱠᱳᱱᱳ ᱨᱚᱝ ᱫᱚ ᱵᱟᱹᱱᱩᱜᱼᱟ, ᱡᱮᱠᱳᱱᱳ ᱤᱭᱟᱹ, ᱦᱮᱸᱫᱮ ᱵᱟᱫ ᱠᱟᱛᱮᱫ᱾ ᱟᱨ ᱱᱩᱭ ᱜᱚᱸᱥᱟᱭ ᱮᱨᱟ ᱦᱚᱸ ᱱᱚᱝᱠᱟ ᱜᱮ ᱢᱤᱫᱴᱮᱱ ᱥᱤᱢ᱾ ᱱᱩᱠᱩ ᱥᱤᱢ ᱫᱚ ᱵᱚᱸᱜᱟ ᱠᱟᱛᱮᱫ ᱱᱩᱭ ᱢᱟᱨᱟᱝ ᱵᱩᱨᱩ ᱡᱟᱦᱟᱸᱭ ᱯᱩᱸᱰ ᱥᱤᱢ, ᱚᱱᱟ ᱫᱚ ᱱᱟᱭᱠᱮ ᱮᱨᱟ ᱟᱨ ᱱᱟᱭᱠᱮ ᱩᱱᱠᱤᱱ ᱜᱮᱠᱤᱱ ᱡᱚᱢᱮᱭᱟ᱾ ᱵᱟᱹᱠᱤ ᱥᱤᱢ ᱫᱚ ᱱᱩᱠᱩ ᱟᱛᱳ ᱨᱮᱱ ᱦᱚᱲ ᱡᱟᱦᱟᱸᱭ ᱢᱤᱫᱴᱷᱮᱡ ᱤᱭᱟᱹ ᱠᱟᱛᱮᱫ ᱠᱚ ᱡᱚᱢ ᱢᱮᱥᱟ ᱠᱚᱣᱟ᱾ ᱮᱱ ᱦᱤᱞᱳᱜ ᱜᱮ ᱟᱵᱚ ᱫᱚ ᱮᱱᱛᱮᱫ ᱥᱤᱢᱟᱹ ᱵᱚᱸᱜᱟ ᱡᱟᱦᱟᱸᱭ, ᱩᱱᱤ ᱥᱤᱢᱟᱹ ᱵᱚᱸᱜᱟ ᱫᱚ ᱚᱱᱟ ᱠᱷᱚᱸᱰ ᱨᱮᱫᱚ ᱵᱟᱝ, ᱚᱱᱟ ᱵᱟᱦᱨᱮ ᱨᱮ ᱵᱚᱱ ᱵᱚᱸᱜᱟᱣᱟᱭᱟ᱾ ᱟᱨ ᱩᱱᱤ ᱫᱚ ᱱᱟᱭᱠᱮ ᱫᱚ ᱵᱟᱭ ᱵᱚᱸᱜᱟᱭᱟ, ᱩᱱᱤ ᱫᱚ ᱠᱩᱰᱟᱹᱢ ᱱᱟᱭᱠᱮᱭ ᱵᱚᱸᱜᱟᱣᱟᱭᱟ᱾ ᱩᱱᱤ ᱫᱚ ᱡᱮᱦᱮᱛᱩ ᱟᱵᱚ ᱫᱚ ᱵᱚᱛᱚᱨᱟᱱ ᱵᱚᱸᱜᱟ ᱵᱚᱱ ᱢᱮᱛᱟᱭᱟ, ᱚᱱᱟᱛᱮ ᱵᱟᱲᱟᱭᱮᱭᱟᱵᱚᱱ, ᱚᱱᱟᱛᱮ ᱩᱱᱤ ᱫᱚ ᱦᱮᱸᱫᱮ ᱥᱤᱢ ᱵᱚᱱ ᱵᱚᱸᱜᱟᱭᱟ, ᱦᱮᱸᱫᱮ ᱠᱟᱞᱚᱴ ᱥᱤᱢ᱾ ᱟᱨ ᱩᱱᱤ ᱥᱤᱢ ᱫᱚ ᱵᱟᱝ ᱠᱚ ᱢᱟᱜ ᱛᱚᱯᱟᱜᱮᱭᱟ᱾ ᱱᱩᱠᱩ ᱡᱮᱢᱚᱱ ᱠᱚ ᱢᱟᱜ ᱛᱚᱯᱟᱜ ᱠᱚᱣᱟ, ᱱᱩᱭ ᱫᱚ ᱵᱟᱠᱚ ᱢᱟᱜ ᱛᱚᱯᱟᱜᱮᱭᱟ, ᱚᱨᱫᱷᱮᱠ ᱠᱚ ᱢᱟᱜᱮᱭᱟ᱾ ᱟᱨ ᱚᱱᱟ ᱢᱟᱭᱟᱝ ᱨᱚᱦᱚᱲ ᱥᱟᱠᱟᱢ ᱨᱮ ᱩᱞᱴᱟᱹ ᱥᱮᱱ ᱠᱷᱚᱱ ᱠᱚ ᱟᱛᱟᱝᱟ᱾ ᱩᱞᱴᱟᱹ ᱥᱮᱱ ᱠᱷᱚᱱ ᱟᱛᱟᱝ ᱠᱟᱛᱮᱫ ᱩᱱᱤ ᱥᱤᱢ ᱫᱚ ᱛᱟᱭᱚᱢ ᱥᱮᱫ ᱠᱚ ᱪᱟᱯᱟᱫ ᱜᱤᱰᱤ ᱠᱟᱭᱟ᱾ ᱮᱢᱱᱤᱛᱮ ᱵᱟᱠᱚ ᱡᱚᱢᱮᱭᱟ, ᱛᱚᱯᱟ ᱦᱚᱴᱚ ᱠᱟᱭᱟ ᱠᱚ, ᱠᱤᱱᱛᱩ ᱤᱫᱟᱱᱤᱝ ᱡᱟᱦᱟᱸ ᱧᱮᱞᱚᱜ ᱠᱟᱱᱟ ᱡᱮ ᱩᱱᱤ ᱥᱤᱢ ᱫᱚ ᱩᱱᱠᱩ ᱰᱟᱺᱜᱩᱣᱟᱹ ᱠᱚᱲᱟ ᱠᱚ ᱡᱟᱦᱟᱸᱭ ᱠᱚ ᱢᱮᱱᱟᱜ ᱠᱚ, ᱩᱱᱠᱩ ᱠᱚ ᱨᱟᱯᱟᱜ ᱡᱚᱢᱮᱭᱟ᱾ ᱟᱨ ᱱᱟᱭᱠᱮ ᱫᱚ ᱚᱱᱮ ᱡᱮ ᱨᱚᱦᱚᱲ ᱥᱟᱠᱟᱢ ᱨᱮ, ᱨᱚᱦᱚᱲ ᱥᱟᱨᱡᱚᱢ ᱥᱟᱠᱟᱢ ᱨᱮ ᱩᱞᱴᱟᱹ ᱥᱮᱫ ᱢᱟᱭᱟᱝ ᱮ ᱟᱛᱟᱝ ᱠᱮᱫ, ᱚᱱᱟᱨᱮ ᱪᱟᱣᱞᱮ ᱢᱮᱥᱟᱞ ᱠᱟᱛᱮᱫ ᱟᱫᱚ ᱩᱱᱤ ᱧᱩᱛᱩᱢ ᱛᱮ ᱵᱚᱸᱜᱟᱭᱟ᱾ ᱛᱚ ᱵᱟᱦᱟ ᱨᱮᱱᱟᱜ, ᱡᱟᱦᱮᱨ ᱛᱷᱟᱱ ᱨᱮᱱᱟᱜ ᱵᱚᱸᱜᱟ ᱨᱮᱱᱟᱜ ᱜᱟᱞᱢᱟᱨᱟᱣ ᱫᱚ ᱱᱮᱜᱼᱮ ᱱᱤᱝᱠᱟ ᱜᱮ᱾ ᱟᱨᱦᱚᱸ ᱟᱭᱢᱟ ᱡᱚᱯᱲᱟᱣ ᱢᱮᱱᱟᱜᱼᱟ ᱟᱨᱠᱤ᱾ ᱟᱫᱚ ᱱᱚᱣᱟ ᱥᱟᱶᱛᱮ ᱡᱟᱦᱟᱸᱧ ᱢᱮᱱᱮᱫ ᱛᱟᱦᱮᱱ, ᱵᱟᱨᱭᱟ ᱪᱮᱫᱟᱜ ᱵᱚᱱ ᱥᱟᱹᱲᱤᱢ ᱠᱮᱫᱟ, ᱱᱚᱣᱟ ᱥᱟᱹᱲᱤᱢ ᱨᱮᱱᱟᱜ ᱜᱟᱞᱢᱟᱨᱟᱣ ᱫᱚ ᱟᱨᱦᱚᱸ ᱚᱱᱮ ᱵᱤᱨ ᱛᱮᱜᱮ ᱟᱵᱚ ᱫᱚ ᱨᱩᱣᱟᱹᱲ ᱦᱩᱭᱩᱜ ᱛᱟᱵᱚᱱᱟ᱾ ᱱᱩᱠᱩ ᱢᱚᱬᱮ ᱠᱚ, ᱢᱚᱬᱮ ᱵᱚᱭᱦᱟ ᱡᱟᱦᱟᱸᱭ, ᱟᱵᱚ ᱡᱟᱦᱟᱸᱭ ᱢᱚᱬᱮ ᱠᱚᱵᱚᱱ ᱢᱮᱛᱟ ᱠᱚ ᱠᱟᱱ, ᱢᱚᱬᱮ ᱠᱚ ᱛᱩᱨᱩᱭ ᱠᱚ, ᱱᱩᱠᱩ ᱢᱚᱬᱮ ᱠᱚ ᱵᱤᱨ ᱨᱮᱠᱚ ᱛᱟᱦᱮᱱ ᱠᱟᱱ ᱛᱟᱦᱮᱱ᱾ ᱥᱮᱸᱫᱽᱨᱟ ᱜᱮ ᱩᱱᱠᱩᱣᱟᱜ ᱫᱚ ᱡᱚᱢ ᱨᱮᱭᱟᱜ, ᱢᱟᱱᱮ ᱵᱟᱧᱪᱟᱣ ᱛᱟᱦᱮᱱ ᱨᱮᱱᱟᱜ ᱫᱚ, ᱟᱯᱟᱥᱩᱞᱚᱜ ᱨᱮᱭᱟᱜ ᱡᱟᱦᱟᱸ ᱵᱮᱯᱟᱨ, ᱚᱱᱟ ᱫᱚ ᱫᱤᱱ ᱦᱤᱞᱳᱜ ᱥᱮᱸᱫᱽᱨᱟ ᱠᱚ ᱪᱟᱞᱟᱜᱼᱟ, ᱚᱲᱟᱜ ᱨᱮᱫᱚ ᱜᱚᱜᱚᱭ ᱛᱟᱦᱮᱱᱟ᱾ ᱟᱫᱚ ᱥᱮᱸᱫᱽᱨᱟ ᱨᱩᱣᱟᱹᱲ ᱠᱟᱛᱮ ᱫᱤᱱ ᱦᱤᱞᱳᱜ ᱢᱤᱫᱴᱮᱱ ᱠᱟᱛᱮ ᱥᱟᱨ, ᱢᱟᱱᱮ ᱢᱚᱬᱮ ᱦᱚᱲᱚᱜ ᱟᱠᱚ, ᱢᱚᱬᱮ ᱜᱚᱴᱮᱱ ᱥᱟᱨ ᱟᱡ ᱜᱚᱜᱚ ᱠᱚ ᱩᱫᱩᱜ ᱟᱭᱟ, ᱮᱢᱟᱣᱟᱭᱟ ᱠᱚ᱾ ᱟᱫᱚ ᱢᱚᱬᱮ ᱜᱚᱴᱮᱡ ᱜᱮ ᱩᱱᱤ ᱫᱚ ᱯᱟᱛᱲᱟ ᱨᱮ ᱫᱟᱠᱟᱭ ᱦᱟᱹᱴᱤᱧᱟ ᱟᱨᱠᱤ, ᱡᱮᱦᱮᱛᱩ ᱢᱚᱬᱮ ᱜᱚᱴᱮᱡ᱾ ᱟᱫᱚ ᱢᱤᱫ ᱫᱤᱱ ᱫᱚ ᱛᱩᱨᱩᱭ ᱜᱚᱴᱮᱡ ᱥᱟᱨ ᱠᱚ ᱮᱢ ᱟᱠᱟᱫᱮᱭᱟ ᱟᱡ ᱜᱚᱜᱚ᱾ ᱟᱫᱚᱭ ᱢᱮᱱᱫᱟ, "ᱫᱟᱭᱟ, ᱢᱚᱬᱮ ᱜᱚᱴᱮᱡ ᱫᱤᱱ ᱦᱤᱞᱳᱜ ᱯᱮ ᱤᱢᱟᱹᱧᱟ, ᱛᱮᱦᱮᱧ ᱫᱚ ᱛᱩᱨᱩᱭ ᱜᱚᱴᱮᱡ?" ᱟᱫᱚᱭ ᱢᱮᱱᱫᱟ, "ᱛᱮᱦᱮᱧ ᱫᱚ ᱢᱤᱫᱴᱮᱱ ᱵᱟᱹᱦᱩ ᱞᱮ ᱟᱹᱜᱩ ᱟᱠᱟᱫᱮᱭᱟ, ᱦᱩᱰᱤᱧᱤᱡ ᱵᱚᱭᱦᱟ ᱵᱟᱹᱦᱩ ᱞᱮ ᱟᱹᱜᱩ ᱟᱠᱟᱫᱮᱭᱟ᱾ ᱟᱫᱚ ᱩᱱᱤ ᱫᱚ ᱚᱱᱟ ᱛᱩᱨᱩᱭ ᱜᱚᱴᱮᱡ ᱥᱟᱨ ᱧᱮᱞ ᱠᱟᱛᱮᱫ ᱟᱨ ᱚᱱᱮ ᱵᱟᱹᱦᱩᱣᱟᱜ ᱠᱟᱛᱷᱟ ᱟᱸᱡᱚᱢ ᱠᱟᱛᱮᱫ ᱢᱮᱱᱫᱟᱭ, 'ᱱᱩᱭ ᱫᱚ ᱚᱲᱟᱜ ᱨᱮᱫᱚ ᱟᱞᱚᱯᱮ ᱟᱹᱜᱩᱭᱮᱭᱟ, ᱱᱩᱭ ᱫᱚ ᱟᱵᱚ ᱡᱟᱹᱛ ᱨᱮᱱ ᱫᱚᱭ ᱵᱟᱝ ᱠᱟᱱᱟ᱾ ᱟᱹᱜᱩ ᱠᱟᱫᱮᱭᱟ ᱯᱮ ᱴᱷᱤᱠ ᱟᱪᱷᱮ, ᱟᱵᱚ ᱚᱲᱟᱜ ᱯᱟᱥᱮ ᱨᱮᱜᱮ ᱚᱲᱟᱜ ᱟᱭ ᱯᱮ ᱟᱨ ᱩᱱᱤ ᱫᱚ ᱚᱸᱰᱮ ᱫᱚᱦᱚ ᱠᱟᱭ ᱯᱮ᱾' ᱟᱫᱚ ᱚᱱᱮ ᱡᱮ ᱵᱟᱨᱭᱟ ᱚᱲᱟᱜ ᱮᱱᱟ, ᱩᱱ ᱠᱷᱚᱱ ᱜᱮ ᱟᱵᱚ ᱫᱚ ᱡᱟᱦᱮᱨ ᱨᱮᱫᱚ ᱵᱟᱨᱭᱟ ᱛᱟᱵᱚᱱ ᱥᱟᱹᱲᱤᱢ ᱟᱨ ᱚᱱᱮ ᱜᱚᱸᱥᱟᱭ ᱮᱨᱟ ᱡᱟᱦᱟᱸᱭ ᱠᱚ ᱟᱹᱜᱩ ᱞᱮᱫᱮ, ᱩᱱᱤ ᱫᱚ ᱜᱚᱸᱥᱟᱭ ᱮᱨᱟ᱾ ᱟᱹᱰᱤ ᱱᱟᱯᱟᱭ ᱜᱮ᱾ ᱢᱮᱱᱠᱷᱟᱱ ᱡᱩᱫᱤᱭᱳ ᱵᱟ ᱱᱚᱣᱟ ᱠᱷᱚᱵᱚᱨ ᱨᱮᱭᱟᱜ ᱪᱮᱱᱮᱞ ᱵᱟᱝ ᱠᱟᱱᱟ, ᱮᱱᱛᱮ ᱨᱮᱦᱚᱸ ᱢᱤᱫᱴᱟᱝ ᱵᱟᱰᱟᱭ ᱡᱚᱝ ᱨᱮᱭᱟᱜ ᱡᱮ ᱧᱮᱞᱚᱜ ᱠᱟᱱᱟ, ᱜᱚᱴᱟ ᱫᱚ ᱵᱟᱝ, ᱠᱷᱚᱵᱚᱨ ᱛᱟᱞᱟᱛᱮ ᱧᱮᱞ ᱟᱠᱟᱱᱟ, ᱡᱟᱦᱟᱸ ᱫᱚ ᱥᱟᱨ ᱥᱟᱹᱜᱩᱱ ᱴᱤᱵᱷᱤ ᱨᱮ ᱩᱪᱷᱟᱹᱱ ᱟᱠᱟᱱᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱴᱚᱴᱷᱟ ᱨᱮ, ᱟᱛᱳ ᱧᱩᱛᱩᱢ ᱩᱱᱟᱹᱜ ᱱᱤᱛᱚᱜ ᱵᱟᱹᱧ ᱫᱤᱥᱟᱹᱭᱮᱫᱟ᱾ ᱚᱸᱰᱮ ᱫᱚ ᱧᱮᱞ ᱟᱠᱟᱱᱟ ᱡᱮ ᱡᱟᱦᱮᱨ ᱵᱷᱤᱛᱨᱤ ᱨᱮ ᱮᱴᱟᱜ ᱡᱟᱹᱛ ᱠᱚᱠᱚ ᱵᱚᱞᱚ ᱟᱠᱟᱱᱟ, ᱮᱴᱟᱜ ᱟᱨ ᱦᱟᱺᱰᱤ ᱠᱚ ᱧᱩ ᱠᱟᱫᱟ, ᱟᱨ ᱥᱮ ᱡᱟᱦᱮᱨ ᱥᱳᱲᱮ ᱡᱟᱦᱟᱸ, ᱩᱱᱠᱩ ᱠᱚ ᱜᱷᱟᱱᱴᱟᱣ ᱠᱟᱫᱟ᱾ ᱦᱮᱸ, ᱟᱨ ᱚᱱᱟ ᱥᱳᱲᱮ ᱨᱮ ᱡᱟᱵᱚᱛᱤᱭᱚ, ᱢᱮᱱᱫᱚ ᱩᱱᱠᱩ ᱠᱚ ᱜᱷᱟᱱᱴᱟᱣ ᱠᱟᱫᱟ᱾ ᱟᱨ ᱥᱮ ᱚᱱᱟ ᱮᱴᱟᱜ ᱚᱲᱟᱜ ᱨᱮ ᱛᱤᱱ ᱨᱮᱵᱚᱱ ᱥᱳᱲᱮᱭᱟ, ᱚᱱᱟ ᱥᱳᱲᱮ ᱢᱟ ᱡᱩᱫᱟᱹ ᱜᱮᱭᱟ, ᱢᱮᱱᱠᱷᱟᱱ ᱡᱟᱦᱮᱨ ᱥᱳᱲᱮ ᱫᱚ ᱮᱠᱫᱚᱢ ᱡᱩᱫᱟᱹ ᱜᱮᱭᱟ᱾ ᱦᱮᱸ, ᱟᱫᱚ ᱱᱚᱜᱼᱚ ᱱᱚᱣᱟ ᱡᱤᱱᱤᱥ ᱡᱮ ᱚᱸᱰᱮ ᱯᱮᱸᱭᱟᱡᱽ, ᱨᱟᱹᱥᱩᱱ, ᱟᱫᱷᱟ, ᱡᱷᱚᱛᱚ ᱠᱚ ᱢᱮᱥᱟᱞ ᱟᱠᱟᱫᱟ, ᱟᱹᱞᱩ, ᱫᱟᱹᱞ, ᱟᱨ ᱥᱮ ᱱᱚᱝᱠᱟ ᱟᱭᱢᱟ ᱠᱤᱪᱷᱩ ᱪᱮᱫ ᱠᱚᱪᱚ, ᱚᱱᱟ ᱡᱟᱭᱦᱳᱠ ᱵᱟᱝ ᱫᱤᱥᱟᱹᱜ ᱠᱟᱱᱟ᱾ ᱟᱨ ᱟᱨᱦᱚᱸ ᱢᱤᱫᱴᱟᱝ ᱦᱟᱦᱟᱲᱟ ᱨᱮᱭᱟᱜ ᱠᱟᱛᱷᱟ, ᱡᱟᱦᱟᱸ ᱫᱚ ᱦᱩᱭᱩᱜ ᱠᱟᱱᱟ, ᱱᱤᱛ ᱦᱟᱹᱵᱤᱡ ᱛᱮ ᱤᱧ ᱢᱟ ᱵᱟᱹᱧ ᱧᱮᱞ ᱟᱠᱟᱫᱟ, ᱡᱟᱦᱟᱸ ᱫᱚ ᱡᱟᱦᱮᱨ ᱵᱷᱤᱛᱨᱤ ᱨᱮᱜᱮ ᱪᱟᱞᱟᱣ ᱠᱟᱛᱮᱫ ᱚᱸᱰᱮ ᱟᱛᱳ ᱨᱮᱱ ᱡᱟᱦᱟᱸᱭ ᱜᱚᱜᱚ ᱦᱚᱲ ᱠᱚ ᱠᱟᱱᱟ ᱠᱚ ᱥᱮ ᱠᱚ ᱠᱩᱲᱤ ᱦᱚᱲ ᱠᱟᱱᱟ, ᱩᱱᱠᱩ ᱦᱚᱸ ᱚᱱᱟ ᱡᱟᱦᱮᱨ ᱥᱳᱲᱮ ᱠᱚ ᱡᱚᱢ ᱟᱠᱟᱫᱟ᱾ ᱡᱮᱦᱮᱛᱩ ᱱᱚᱣᱟ ᱠᱟᱛᱷᱟ ᱫᱚ ᱱᱚᱣᱟ ᱤᱭᱟᱹ ᱛᱮᱜᱤᱧ ᱨᱟᱠᱟᱵ ᱠᱮᱫᱟ, ᱡᱮᱦᱮᱛᱩ ᱱᱟᱰᱮ ᱱᱟᱭᱠᱮ ᱦᱚᱸ ᱱᱚᱰᱮ ᱚᱱᱟ ᱡᱟᱦᱟᱸᱭ ᱤᱭᱟᱹ ᱠᱚᱭ ᱵᱚᱸᱜᱟᱭᱮᱫ ᱠᱚᱣᱟ, ᱥᱤᱢ ᱠᱚᱭ ᱵᱚᱸᱜᱟᱭᱮᱫ ᱠᱚᱣᱟ, ᱚᱱᱟ ᱠᱚ ᱩᱱᱤ ᱡᱚᱢᱮᱫ ᱠᱚᱣᱟ᱾ ᱟᱨ ᱥᱮ ᱥᱳᱲᱮ ᱨᱮᱭᱟᱜ ᱢᱤᱫᱴᱮᱡ ᱢᱮᱱᱟᱜ ᱛᱟᱵᱚᱱᱟ᱾ ᱟᱫᱚ ᱚᱱᱟ ᱠᱷᱟᱹᱛᱤᱨ ᱛᱮᱜᱮ ᱱᱚᱣᱟ ᱵᱟᱰᱟᱭ ᱡᱚᱝ ᱨᱮᱭᱟᱜ, ᱡᱮᱢᱚᱱ ᱫᱤᱥᱚᱢ ᱦᱚᱲ ᱱᱚᱣᱟ ᱦᱚᱸᱠᱚ ᱵᱟᱰᱟᱭ ᱫᱟᱲᱮᱭᱟᱜ ᱢᱟ ᱡᱮ ᱱᱚᱣᱟ ᱚᱠᱟ ᱞᱮᱠᱟ ᱠᱟᱱᱟ ᱱᱚᱣᱟ ᱨᱮᱭᱟᱜ ᱱᱟᱜᱟᱢ ᱥᱮ ᱦᱩᱭᱩᱜ ᱡᱟᱹᱨᱩᱲ ᱠᱟᱱᱟ ᱱᱚᱣᱟ ᱨᱮᱭᱟᱜ᱾ ᱵᱟᱝ, ᱚᱸᱰᱮ ᱫᱚ ᱡᱟᱦᱟᱸ ᱛᱤᱱᱟᱹᱜ ᱚᱱᱮ ᱡᱮ ᱫᱟᱲᱮ ᱠᱚᱵᱚᱱ ᱵᱚᱸᱜᱟᱭᱮᱫ ᱠᱚᱣᱟ, ᱩᱱᱠᱩ ᱫᱟᱲᱮ ᱫᱚ ᱚᱸᱰᱮ ᱜᱮ ᱡᱚᱢ ᱦᱩᱭᱩᱜᱼᱟ᱾ ᱟᱨ ᱥᱩᱲᱟᱹ ᱠᱟᱛᱮᱫ ᱜᱚᱜᱚ ᱦᱚᱲ ᱫᱚ ᱱᱚᱣᱟ ᱨᱮᱭᱟᱜ ᱦᱟᱹᱴᱤᱧ ᱫᱚ ᱵᱟᱠᱚ ᱧᱟᱢᱟ᱾ ᱜᱚᱴᱟ ᱜᱮ ᱵᱟᱵᱟ ᱦᱚᱲ ᱥᱩᱲᱟᱹ ᱠᱟᱛᱮᱫ ᱠᱚ ᱦᱟᱹᱴᱤᱧ ᱡᱚᱝᱟ, ᱡᱟᱦᱟᱸ ᱛᱤᱱᱟᱹᱜ ᱜᱮ ᱟᱱᱴᱟᱜ ᱠᱩᱲᱟᱹᱜ᱾ ᱟᱨ ᱩᱱᱤ ᱯᱩᱸᱰ ᱥᱟᱺᱰᱤ ᱢᱟ ᱩᱱᱠᱤᱱ ᱡᱮᱦᱮᱛᱩ ᱱᱟᱭᱠᱮ ᱟᱨ ᱱᱟᱭᱠᱮ ᱮᱨᱟ ᱩᱯᱟᱹᱥ ᱠᱤᱱ ᱛᱟᱦᱮᱱᱟ, ᱥᱮ ᱪᱤᱠᱟᱹᱛᱮ ᱪᱚᱝ ᱩᱱᱤ ᱯᱩᱸᱰ ᱥᱤᱢ ᱫᱚ ᱩᱱᱠᱤᱱ ᱢᱚᱛᱚ ᱜᱮᱠᱤᱱ ᱡᱚᱢ ᱠᱚᱣᱟ, ᱡᱚᱢ ᱠᱤᱱᱟᱹ᱾ ᱟᱨ ᱡᱟᱦᱟᱸ ᱥᱟᱥᱟᱝ ᱢᱚᱥᱞᱟ ᱨᱮᱭᱟᱜ ᱠᱟᱛᱷᱟᱢ ᱢᱮᱱ ᱠᱮᱫᱟ, ᱦᱚᱭᱛᱳ ᱱᱤᱛᱚᱜ ᱡᱩᱜᱽ ᱯᱚᱨᱤᱵᱚᱨᱛᱚᱱᱚᱜ ᱠᱟᱱᱛᱮ ᱟᱵᱚᱣᱟᱜ ᱢᱚᱪᱟ ᱨᱮᱱᱟᱜ ᱥᱟᱫ ᱦᱚᱸ ᱯᱟᱞᱴᱟᱜ ᱠᱟᱱᱟ᱾ ᱮᱠᱮᱱ ᱥᱩᱱᱩᱢ ᱥᱟᱥᱟᱝ ᱵᱩᱞᱩᱝ ᱛᱮᱫᱚ ᱵᱟᱝᱵᱚᱱ, ᱟᱞᱟᱝ ᱦᱚᱸ ᱦᱚᱭᱛᱳ ᱟᱵᱚᱣᱟᱜ ᱥᱤᱵᱤᱞ ᱵᱟᱭ ᱵᱩᱡᱷᱟᱹᱣ ᱮᱫᱟ, ᱚᱱᱟᱛᱮ ᱡᱟᱹᱱᱤᱡ ᱱᱚᱣᱟ ᱠᱚᱫᱚ ᱥᱚᱲᱚ ᱵᱚᱞᱚ ᱟᱠᱟᱱᱟ᱾ ᱛᱚᱵᱮ ᱤᱧᱟᱹᱜ ᱢᱮᱱ ᱛᱮᱫᱚ ᱡᱟᱦᱟᱸ ᱛᱤᱱᱟᱹᱜ ᱥᱤᱵᱤᱞ ᱵᱟᱝ ᱥᱤᱵᱤᱞ, ᱡᱟᱦᱮᱨ ᱨᱮᱱᱟᱜ ᱥᱩᱲᱟᱹ ᱫᱚ ᱟᱢ ᱫᱚ ᱚᱱᱟ ᱥᱟᱥᱟᱝ ᱵᱩᱞᱩᱝ ᱟᱨ ᱱᱟᱥᱮᱭᱟᱜ ᱥᱩᱱᱩᱢ ᱛᱮᱜᱮ ᱚᱱᱟᱜᱮ ᱡᱩᱫᱟᱹ ᱥᱤᱵᱤᱞᱟ, ᱟᱹᱰᱤ ᱢᱚᱡᱽ ᱥᱤᱵᱤᱞᱟ᱾ ᱮᱠᱷᱮᱱ ᱱᱚᱣᱟ ᱫᱚ ᱤᱭᱟᱹ ᱫᱚ ᱵᱟᱝ, ᱤᱧ ᱫᱩᱧ ᱢᱮᱱᱟ ᱚᱱᱟ ᱥᱩᱲᱟᱹ ᱨᱮᱜᱮ ᱠᱤᱱᱛᱩ ᱵᱚᱸᱜᱟ ᱫᱟᱲᱮ ᱛᱟᱦᱮᱱᱟ᱾ ᱱᱚᱣᱟ ᱵᱚᱸᱜᱟ ᱫᱟᱲᱮ ᱛᱮᱜᱮ ᱩᱱᱟᱹᱜ ᱫᱚ ᱥᱤᱵᱤᱞᱟ᱾ ᱟᱨ ᱱᱚᱣᱟ ᱠᱚᱫᱚ ᱵᱟᱰᱟᱭ ᱜᱮᱭᱟᱵᱚᱱ, ᱟᱵᱚᱨᱮᱱ ᱜᱚᱰᱮᱛ ᱮᱱᱦᱤᱞᱳᱜ ᱡᱮᱫᱤᱱ ᱵᱚᱸᱜᱟᱭ ᱦᱤᱞᱳᱜ ᱥᱮᱛᱟᱜ ᱠᱷᱚᱱ ᱟᱹᱛᱩ ᱨᱮᱭ ᱫᱟᱬᱟᱱᱟ, ᱯᱨᱚᱛᱛᱮᱠ ᱚᱲᱟᱜ ᱨᱮ ᱥᱩᱱᱩᱢ, ᱵᱩᱞᱩᱝ, ᱥᱟᱥᱟᱝ, ᱡᱮᱴᱩᱠᱩ ᱪᱟᱣᱞᱮ ᱡᱮᱴᱩᱠᱩ ᱟᱹᱫᱟᱹᱭ ᱨᱮᱭᱟᱜ ᱟᱹᱫᱟᱹᱭᱟᱭ, ᱥᱮ ᱟᱵᱚ ᱢᱚᱱᱮ ᱠᱩᱥᱤᱛᱮ ᱡᱟᱦᱟᱸ ᱛᱤᱱᱟᱹᱜ ᱜᱮ, ᱯᱨᱚᱛᱛᱮᱠ ᱚᱲᱟᱜ ᱜᱮ ᱢᱤᱫ ᱪᱩᱯᱩᱫ ᱨᱮᱦᱚᱸ ᱵᱚᱱ ᱮᱢᱚᱜ ᱜᱮᱭᱟ᱾ ᱟᱨ ᱡᱟᱜᱮ ᱩᱱᱠᱩ ᱵᱚᱸᱜᱟ ᱢᱮᱥᱟ, ᱫᱟᱲᱮ ᱠᱚ ᱵᱚᱸᱜᱟ ᱢᱮᱥᱟ ᱥᱟᱶ ᱡᱟᱛᱮ ᱡᱤᱞ ᱛᱷᱚᱲᱟ ᱵᱟᱹᱲᱛᱤᱜ ᱛᱟᱵᱚᱱ, ᱚᱱᱟᱛᱮ ᱚᱲᱟᱜ ᱚᱲᱟᱜ ᱡᱟᱦᱟᱸᱭ ᱨᱮᱱ ᱥᱤᱢ ᱠᱚᱠᱚ ᱛᱟᱦᱮᱱᱟ, ᱩᱱᱠᱩ ᱠᱚᱭ ᱥᱟᱵ ᱛᱚᱨᱟ ᱠᱚᱣᱟ᱾ ᱟᱫᱚ ᱮᱱᱦᱤᱞᱳᱜ ᱫᱚ ᱩᱱᱠᱩ ᱦᱚᱸᱠᱚ ᱥᱩᱲᱟᱹ ᱢᱮᱥᱟ ᱠᱚᱣᱟ᱾ ᱮᱠᱫᱚᱢ, ᱡᱟᱦᱟᱸᱢ ᱞᱟᱹᱭ ᱠᱮᱫᱟ, ᱱᱚᱣᱟ ᱢᱟ ᱮᱠᱫᱚᱢ ᱵᱟᱰᱟᱭ ᱜᱮᱭᱟᱵᱚᱱ ᱡᱮ ᱡᱟᱦᱟᱸ ᱡᱟᱦᱮᱨ ᱨᱮᱵᱚᱱ ᱥᱩᱲᱟᱹᱭᱮᱫ ᱠᱟᱱᱟ, ᱱᱚᱣᱟ ᱨᱮᱫᱚ ᱵᱚᱸᱜᱟ ᱥᱩᱲᱟᱹ ᱠᱟᱱᱟ᱾ ᱟᱨ ᱚᱱᱟ ᱨᱮᱭᱟᱜ ᱦᱚᱸ ᱱᱤᱭᱚᱢ ᱢᱟ ᱢᱮᱱᱟᱜ ᱜᱮᱭᱟ᱾ ᱪᱮᱫᱟᱜ ᱡᱮ ᱡᱟᱦᱟᱸ ᱛᱤᱱᱟᱹᱜ ᱱᱤᱛᱚᱜ ᱢᱚᱪᱟᱨᱮ ᱥᱤᱵᱤᱞ ᱵᱚᱱ ᱟᱴᱠᱟᱨ ᱟᱨ ᱵᱟᱵᱚᱱ ᱟᱴᱠᱟᱨ, ᱢᱮᱱᱠᱷᱟᱱ ᱡᱟᱦᱟᱸ ᱴᱷᱮᱡ ᱡᱟᱦᱟᱸ ᱞᱮᱠᱟ ᱵᱮᱵᱚᱦᱟᱨ ᱨᱮᱭᱟᱜ, ᱚᱸᱰᱮ ᱫᱚ ᱚᱱᱠᱟ ᱜᱮ ᱵᱮᱵᱚᱦᱟᱨ ᱨᱮᱭᱟᱜ ᱠᱟᱱᱟ᱾ ᱪᱮᱫᱟᱜ ᱥᱮ ᱱᱚᱜᱼᱚ ᱱᱚᱣᱟ ᱡᱤᱱᱤᱥ, ᱱᱚᱣᱟ ᱤᱭᱟᱹ ᱛᱮᱜᱮ ᱡᱟᱹᱥᱛᱤ ᱱᱚᱣᱟ ᱡᱟᱭᱜᱟ ᱨᱤᱧ ᱜᱟᱞᱢᱟᱨᱟᱣ ᱦᱚᱪᱚᱭᱮᱫ ᱢᱮᱭᱟ ᱡᱮ ᱱᱤᱛᱚᱜ ᱥᱚᱢᱟᱡᱽ ᱨᱮᱭᱟᱜ ᱡᱟᱦᱟᱸ ᱵᱮᱵᱚᱥᱛᱷᱟ ᱦᱮᱱᱟᱜ ᱛᱟᱵᱚᱱᱟ ᱟᱨ ᱥᱮ ᱫᱷᱚᱨᱚᱢ ᱠᱚᱨᱚᱢ ᱨᱮᱭᱟᱜ, ᱥᱚᱢᱟᱡᱽ ᱟᱵᱚ ᱵᱟᱧᱪᱟᱣ ᱛᱮᱜᱮ ᱞᱟᱜᱟᱣ ᱵᱚᱱᱟ᱾ ᱟᱨ ᱥᱚᱢᱟᱡᱽ ᱵᱟᱧᱪᱟᱣ ᱞᱟᱹᱜᱤᱫ ᱛᱮ ᱥᱚᱢᱟᱡᱽ ᱵᱷᱤᱛᱤᱨ ᱨᱮ ᱡᱟᱦᱟᱸ ᱠᱚ ᱫᱷᱚᱨᱚᱢ ᱠᱚᱨᱚᱢ ᱥᱚᱸᱜᱮ ᱡᱚᱯᱲᱟᱣ ᱢᱮᱱᱟᱜ ᱵᱚᱱᱟ, ᱱᱚᱣᱟ ᱫᱷᱚᱨᱚᱢ ᱠᱚᱨᱚᱢ ᱠᱚᱨᱮᱱᱟᱜ ᱦᱚᱸ ᱡᱩᱫᱤ ᱴᱷᱤᱠ ᱴᱷᱟᱠ ᱵᱟᱵᱚᱱ ᱢᱟᱱᱟᱣ ᱵᱟᱛᱟᱣᱟ, ᱪᱮᱫᱟᱜ ᱥᱮ ᱱᱤᱛ ᱠᱟᱛᱮᱫ ᱟᱵᱚ ᱫᱚ ᱞᱟᱦᱟᱛᱮ ᱠᱷᱚᱱ ᱟᱹᱰᱤ ᱟᱸᱴ ᱵᱚᱱ ᱞᱟᱦᱟᱣ ᱟᱠᱟᱱᱟ᱾ ᱞᱟᱦᱟᱣ ᱟᱠᱟᱱᱟ ᱫᱚ ᱱᱚᱣᱟ ᱤᱭᱟᱹ ᱛᱮᱜᱤᱧ ᱞᱟᱹᱭᱫᱟ ᱡᱮ ᱢᱤᱫ ᱚᱠᱛᱮ ᱛᱟᱦᱮᱸ ᱠᱟᱱᱟ ᱟᱵᱚ ᱫᱚ ᱚᱞ ᱯᱟᱲᱦᱟᱣ ᱥᱮᱫ ᱫᱚ ᱮᱠᱟᱞ ᱜᱮ ᱵᱟᱵᱚᱱ ᱞᱟᱣᱮᱨᱚᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛ ᱠᱟᱛᱮᱫ ᱫᱚ ᱟᱹᱰᱤ ᱠᱷᱟᱱ ᱟᱹᱰᱤ ᱜᱮ ᱚᱞ ᱯᱟᱲᱦᱟᱣ ᱥᱮᱫ ᱵᱚᱱ ᱞᱟᱦᱟ ᱦᱮᱡ ᱟᱠᱟᱱᱟ᱾ ᱟᱨ ᱞᱟᱦᱟ ᱦᱮᱡ ᱟᱠᱟᱱ ᱠᱟᱨᱚᱱ ᱛᱮ ᱧᱮᱞᱚᱜᱚᱜ ᱠᱟᱱᱟ ᱢᱤᱫ ᱵᱟᱨ ᱵᱚᱫᱚᱞ ᱦᱤᱡᱩᱜ ᱠᱟᱱᱟ᱾ ᱟᱨ ᱱᱚᱣᱟ ᱵᱚᱫᱚᱞ ᱛᱤᱱᱨᱮ ᱦᱤᱡᱩᱜ ᱠᱟᱱᱟ, ᱟᱵᱚ ᱢᱟ ᱟᱵᱚᱣᱟᱜ ᱡᱟᱦᱟᱸ ᱥᱚᱢᱟᱡᱽ ᱨᱮᱭᱟᱜ ᱞᱟᱹᱭ ᱢᱮ ᱟᱨ ᱥᱮ ᱫᱷᱚᱨᱚᱢ ᱠᱚᱨᱚᱢ ᱨᱮᱭᱟᱜ ᱞᱟᱹᱭ ᱢᱮ, ᱵᱟᱱᱟᱨ ᱜᱮ ᱮᱴᱟᱜ ᱡᱟᱹᱛ ᱠᱚ ᱥᱚᱸᱜᱮ ᱫᱚ ᱮᱠᱟᱞ ᱜᱮ ᱵᱟᱝ ᱯᱟᱱᱛᱮᱜ ᱛᱟᱵᱚᱱᱟ᱾ ᱟᱨ ᱩᱱᱠᱩᱣᱟᱜ ᱠᱷᱚᱱ ᱫᱚ ᱮᱠᱟᱞ ᱜᱮ ᱡᱩᱫᱟᱹ ᱜᱮ ᱛᱟᱵᱚᱱᱟ ᱟᱨ ᱟᱹᱰᱤ ᱥᱚᱱᱚᱛ ᱜᱮ ᱛᱟᱵᱚᱱᱟ᱾ ᱱᱚᱣᱟ ᱞᱮᱠᱟᱱ ᱥᱚᱱᱚᱛ ᱟᱱᱟᱜ ᱫᱚ ᱯᱟᱥᱮᱡ ᱠᱷᱟᱱ ᱚᱠᱚᱭ ᱵᱟᱲᱟᱭ ᱪᱚᱝ ᱵᱟᱹᱱᱩᱜᱼᱟ᱾ ᱱᱚᱣᱟ ᱫᱚ ᱟᱵᱚᱣᱟᱜ ᱥᱚᱢᱟᱡᱽ ᱨᱮᱫᱚ ᱱᱚᱣᱟ ᱜᱮ ᱟᱹᱰᱤ ᱫᱷᱚᱨᱚᱢᱟᱱᱟᱜ ᱮᱵᱚᱝ ᱥᱚᱱᱚᱛᱟᱱᱟᱜ ᱠᱟᱱ ᱛᱟᱵᱚᱱᱟ᱾ ᱵᱟᱦᱟ ᱯᱚᱨᱚᱵᱽ ᱫᱚ᱾ ᱟᱹᱰᱤ ᱱᱤᱭᱚᱢ ᱫᱷᱚᱨᱚᱢ ᱠᱟᱛᱮᱫ ᱱᱚᱣᱟ ᱫᱚᱵᱚᱱ ᱯᱩᱡᱟᱹᱭᱟ ᱟᱵᱚ ᱫᱚ᱾ ᱪᱮᱫᱟᱜ ᱥᱮ ᱱᱚᱣᱟ ᱤᱭᱟᱹ ᱛᱮᱜᱮ ᱟᱹᱰᱤ ᱱᱤᱭᱚᱢ ᱫᱷᱚᱨᱚᱢ, ᱧᱮᱞ ᱢᱮ ᱱᱟᱦᱟᱜ, ᱱᱟᱭᱠᱮ ᱛᱤᱱᱨᱮ ᱟᱵᱚ ᱛᱮᱫ, ᱚᱱᱟ ᱞᱟᱦᱟ ᱦᱤᱞᱳᱜ ᱠᱷᱚᱱ ᱜᱮ ᱟᱹᱰᱤ ᱢᱟᱱᱟᱣ ᱵᱟᱛᱟᱣ ᱨᱮ ᱛᱟᱦᱮᱱᱟ᱾ ᱦᱮᱸ, ᱟᱨ ᱟᱡ ᱢᱚᱛᱚ ᱜᱮᱭ ᱜᱤᱛᱤᱡᱼᱟ, ᱚᱱᱟ ᱜᱤᱛᱤᱡ ᱨᱮᱭᱟᱜ ᱦᱚᱸ ᱮᱠᱮᱱ ᱯᱟᱹᱴᱤᱭᱟᱹ ᱨᱮ ᱜᱤᱛᱤᱡᱼᱟ, ᱱᱚᱝᱠᱟ ᱤᱭᱟᱹ ᱦᱮᱱᱟᱜᱼᱟ᱾ ᱟᱨ ᱚᱱᱟ ᱤᱭᱟᱹ ᱛᱮᱜᱮ ᱛᱤᱱᱨᱮ ᱱᱟᱭᱠᱮ ᱚᱲᱟᱜ ᱠᱷᱚᱱ ᱠᱚ ᱤᱫᱤᱭᱮᱫᱮ ᱠᱟᱱᱟ ᱡᱟᱦᱮᱨ ᱛᱮ, ᱚᱱᱟ ᱚᱠᱛᱮ ᱨᱮᱦᱚᱸ ᱚᱱᱠᱟᱱ ᱥᱮᱨᱮᱧ ᱠᱚ ᱢᱮᱱᱟᱜᱼᱟ᱾ ᱦᱮᱸ, ᱟᱫᱚ ᱟᱹᱰᱤ ᱟᱭᱢᱟ ᱥᱮᱨᱮᱧ ᱦᱮᱱᱟᱜᱼᱟ ᱱᱚᱝᱠᱟᱱᱟᱜ᱾ ᱟᱨ ᱢᱤᱫ ᱵᱟᱨ ᱥᱮᱨᱮᱧ ᱦᱚᱞᱟ ᱢᱟᱦᱱᱫᱮᱨ ᱜᱮ ᱦᱮᱲᱮᱢ ᱟᱲᱟᱝ ᱨᱮ ᱯᱟᱵᱽᱞᱤᱥᱰ ᱠᱟᱱᱟ᱾ ᱚᱱᱟ ᱠᱚᱦᱚᱸ ᱟᱹᱰᱤ ᱢᱟᱨᱮ ᱥᱮᱨᱮᱧ ᱠᱟᱱᱟ᱾ ᱢᱮᱱᱠᱷᱟᱱ ᱱᱚᱜᱼᱚᱭ ᱡᱮ ᱱᱤᱛᱚᱜ ᱵᱟᱹᱭ ᱵᱟᱹᱭᱛᱮ ᱵᱚᱫᱚᱞᱚᱜ ᱠᱟᱱ, ᱟᱨ ᱵᱚᱫᱚᱞᱚᱜ ᱠᱟᱱᱛᱮ ᱡᱟᱦᱟᱸ ᱞᱮᱠᱟ ᱟᱵᱚ ᱟᱸᱜᱟ ᱯᱩᱡᱟᱹ ᱡᱟᱹᱨᱩᱲ ᱠᱟᱱᱟ, ᱚᱱᱠᱟ ᱢᱟ ᱵᱟᱝ ᱦᱩᱭᱩᱜ ᱠᱟᱱᱟ᱾ ᱟᱫᱚ ᱚᱠᱟ ᱞᱮᱠᱟ ᱪᱚᱝ ᱱᱟᱦᱟᱜ, ᱢᱟᱱᱮ, ᱚᱞᱚᱜ ᱯᱟᱲᱦᱟᱜ ᱵᱚᱱ ᱥᱮᱬᱟᱭᱮᱫ ᱠᱟᱱᱛᱮ, ᱥᱮᱬᱟ ᱢᱟ ᱡᱟᱹᱨᱩᱲ ᱠᱟᱱ ᱜᱮᱭᱟ, ᱢᱮᱫ ᱢᱟᱨᱥᱟᱞᱚᱜ ᱞᱟᱹᱜᱤᱫ ᱫᱚ ᱮᱠᱟᱞ ᱛᱮᱜᱮ ᱡᱟᱹᱨᱩᱲ ᱠᱟᱱᱟ, ᱢᱮᱱᱠᱷᱟᱱ ᱮᱴᱟᱜ ᱠᱚᱣᱟᱜ ᱟᱯᱱᱟᱨ, ᱱᱚᱣᱟ ᱟᱯᱱᱟᱨᱮᱫ ᱠᱟᱱᱛᱮ ᱟᱵᱚᱣᱟᱜ ᱫᱚ ᱚᱱᱟ ᱫᱚ ᱵᱚᱰᱮᱜ ᱠᱟᱱᱟ ᱥᱮ ᱚᱱᱟ ᱫᱚ ᱥᱚᱲᱮᱜ ᱠᱟᱱ ᱛᱟᱵᱚᱱᱟ᱾ ᱟᱫᱚ ᱱᱚᱣᱟ ᱠᱚ ᱵᱟᱧᱪᱟᱣ ᱫᱚᱦᱚᱭ ᱨᱮᱭᱟᱜ ᱢᱟ ᱟᱹᱰᱤ ᱞᱟᱹᱠᱛᱤ ᱠᱟᱱᱟ᱾ ᱡᱟᱦᱟᱸ ᱞᱮᱠᱟ ᱟᱢᱮᱢ ᱞᱟᱹᱭ ᱠᱮᱫ ᱛᱟᱵᱚᱱᱟ ᱮᱛᱚᱦᱚᱵ ᱠᱷᱚᱱ, ᱡᱟᱦᱟᱸ ᱞᱮᱠᱟ, ᱚᱠᱟ ᱞᱮᱠᱟ ᱮᱦᱚᱵ ᱟᱠᱟᱱᱟ, ᱚᱱᱟ ᱦᱚᱸ ᱟᱹᱰᱤ ᱯᱷᱟᱨᱪᱟ ᱯᱷᱟᱹᱨᱪᱤᱢ ᱞᱟᱹᱭ ᱠᱮᱫᱟ᱾ ᱟᱨ ᱥᱮ ᱱᱤᱛ ᱦᱟᱹᱵᱤᱡ ᱛᱮ ᱡᱟᱦᱟᱸ ᱠᱚᱞᱟᱝ ᱜᱟᱞᱢᱟᱨᱟᱣ ᱠᱮᱫᱟ, ᱛᱚ ᱱᱚᱜᱼᱚ ᱱᱚᱣᱟ ᱜᱮ ᱡᱮ ᱟᱵᱚᱣᱟᱜ ᱱᱤᱛᱚᱜ ᱡᱟᱦᱟᱸ ᱡᱟᱭᱜᱟ ᱨᱮ ᱢᱮᱱᱟᱜ ᱵᱚᱱᱟ, ᱡᱟᱦᱟᱸ ᱡᱟᱭᱜᱟ ᱨᱮᱵᱚᱱ ᱛᱤᱸᱜᱩ ᱟᱠᱟᱱᱟ, ᱱᱤᱛᱚᱜ ᱡᱩᱜᱽ ᱵᱚᱫᱚᱞᱚᱜ ᱥᱟᱶ ᱥᱚᱸᱜᱮ ᱛᱮ ᱟᱵᱚ ᱢᱟᱵᱚᱱ ᱵᱚᱫᱚᱞ ᱟᱠᱟᱱ ᱜᱮᱭᱟ᱾ ᱡᱩᱫᱤᱭᱳ ᱵᱟ ᱛᱮᱦᱮᱧ ᱟᱹᱰᱤ ᱠᱷᱟᱴᱚ ᱛᱮᱞᱟᱝ ᱜᱟᱞᱢᱟᱨᱟᱣ ᱠᱟᱱᱟ, ᱪᱮᱫᱟᱜ ᱥᱮ ᱱᱚᱣᱟ ᱜᱟᱞᱢᱟᱨᱟᱣ ᱵᱟᱦᱟ ᱨᱮᱭᱟᱜ ᱟᱹᱰᱤ ᱜᱮ ᱞᱟᱹᱴᱩ ᱜᱮᱭᱟ, ᱢᱤᱫ ᱫᱤᱱ ᱨᱮ ᱵᱟᱝ ᱪᱟᱵᱟᱜᱼᱟ᱾ ᱮᱱᱛᱮ ᱨᱮᱦᱚᱸ ᱡᱟᱦᱟᱸ ᱛᱤᱱᱟᱹᱜ ᱟᱞᱟᱝ ᱞᱟᱝ ᱡᱚᱴᱮᱫ ᱛᱤᱭᱳᱜ ᱫᱟᱲᱮᱭᱟᱜᱼᱟ, ᱤᱱᱟᱹ ᱛᱮᱜᱮ ᱟᱭᱢᱟ ᱦᱚᱲᱟᱜ ᱩᱯᱠᱟᱹᱨ ᱦᱩᱭᱩᱜᱼᱟ᱾ ᱱᱚᱝᱠᱟᱱᱟᱜ ᱡᱮᱦᱮᱛᱩ ᱢᱩᱪᱟᱹᱫ ᱥᱮᱫ ᱫᱚ ᱟᱞᱟᱝ ᱵᱟᱞᱟᱝ ᱜᱟᱞᱢᱟᱨᱟᱣ ᱛᱤᱭᱳᱜ ᱠᱟᱫᱟ ᱥᱮ ᱵᱟᱞᱟᱝ ᱜᱟᱞᱢᱟᱨᱟᱣ ᱠᱟᱱᱟ, ᱡᱮ ᱢᱩᱪᱟᱹᱫ ᱥᱮᱫ ᱢᱮᱱᱫᱚ ᱱᱤᱛᱟᱜ ᱵᱟᱦᱟ ᱨᱮᱭᱟᱜ ᱡᱟᱦᱟᱸ ᱠᱚ, ᱚᱱᱟ ᱠᱚᱢᱟ ᱵᱟᱞᱟᱝ ᱤᱭᱟᱹᱜ ᱠᱟᱱᱟ, ᱢᱮᱱᱠᱷᱟᱱ ᱚᱱᱮ ᱡᱮ ᱡᱟᱦᱟᱸ ᱛᱤᱱᱟᱹᱜ ᱮᱢ ᱞᱟᱹᱭ ᱠᱮᱫ, ᱚᱱᱟ ᱛᱟᱭᱱᱚᱢ ᱟᱨᱦᱚᱸ ᱚᱠᱟ ᱞᱮᱠᱟᱱᱟᱜ ᱢᱮᱱᱟᱜᱼᱟ ᱱᱚᱣᱟ ᱵᱟᱦᱟ ᱯᱚᱨᱚᱵᱽ ᱨᱮ? ᱵᱟᱦᱟ ᱯᱚᱨᱚᱵᱽ ᱟᱵᱚᱣᱟᱜ ᱡᱮᱨᱚᱠᱚᱢ ᱢᱮᱱᱟᱜᱼᱟ, ᱛᱮᱢᱱᱤ ᱮᱴᱟᱜ ᱥᱟᱶᱦᱮᱫ ᱨᱮᱱᱟᱜ ᱦᱚᱸ ᱢᱮᱱᱟᱜᱼᱟ᱾ ᱟᱨ ᱡᱟᱦᱟᱸ ᱮᱴᱟᱜ ᱥᱟᱶᱦᱮᱫ ᱨᱮᱱᱟᱜ ᱵᱟᱦᱟ ᱯᱚᱨᱚᱵᱽ ᱠᱚ ᱢᱮᱱᱫᱟ, ᱵᱟᱦᱟ ᱫᱚ ᱵᱟᱝ, ᱢᱟᱱᱮ ᱢᱩᱞ ᱡᱤᱱᱤᱥ ᱫᱚ ᱵᱟᱦᱟ, ᱠᱤᱱᱛᱩ ᱮᱴᱟᱜ ᱮᱴᱟᱜ ᱧᱩᱛᱩᱢ ᱛᱮ ᱦᱩᱭᱩᱜ ᱠᱟᱱᱟ᱾ ᱛᱚ ᱚᱱᱟ ᱫᱚ ᱟᱹᱰᱤ ᱞᱟᱹᱴᱩ ᱜᱟᱞᱢᱟᱨᱟᱣ ᱠᱟᱱᱟ, ᱛᱮᱦᱮᱧ ᱫᱚ ᱦᱚᱭᱛᱳ ᱵᱟᱞᱟᱝ ᱢᱩᱪᱟᱹᱫ ᱫᱟᱲᱮᱭᱟᱜᱼᱟ, ᱟᱨᱦᱚᱸ ᱮᱴᱟᱜ ᱠᱚᱫᱤᱱ ᱞᱟᱝ ᱜᱟᱞᱢᱟᱨᱟᱣᱟ ᱡᱮ ᱟᱵᱚᱣᱟᱜ ᱵᱟᱦᱟ ᱥᱟᱶ ᱮᱴᱟᱜ ᱜᱟᱛᱟᱠ ᱨᱮᱱᱟᱜ, ᱮᱴᱟᱜ ᱥᱟᱶᱦᱮᱫ ᱨᱮᱱᱟᱜ ᱪᱮᱫ ᱞᱮᱠᱟ ᱥᱚᱢᱯᱚᱨᱠᱚ ᱢᱮᱱᱟᱜᱼᱟ ᱤᱛᱛᱟᱫᱤ᱾ ᱟᱨᱦᱚᱸ ᱮᱴᱟᱜ ᱫᱤᱱ ᱞᱟᱝ ᱜᱟᱞᱢᱟᱨᱟᱣᱟ᱾ ᱮᱠᱫᱚᱢ, ᱱᱚᱣᱟ ᱠᱚ ᱤᱫᱤ ᱠᱟᱛᱮᱫ ᱛᱮᱦᱮᱧ ᱯᱟᱹᱦᱤᱞᱟᱜ ᱜᱟᱞᱢᱟᱨᱟᱣ ᱞᱮᱠᱟᱛᱮ ᱜᱟᱞᱢᱟᱨᱟᱣ ᱦᱩᱭᱱᱟ᱾ ᱫᱟᱨᱟᱠᱟᱱ, ᱡᱟᱦᱟᱸ ᱫᱚ ᱱᱤᱛᱮ ᱞᱟᱹᱭ ᱛᱟᱞᱟ ᱠᱮᱫ ᱛᱟᱵᱚᱱᱟ ᱡᱮ ᱥᱟᱶᱦᱮᱫ ᱥᱚᱸᱜᱮ ᱡᱚᱯᱲᱟᱣ ᱥᱮ ᱮᱴᱟᱜ ᱥᱟᱶᱦᱮᱫ ᱨᱮᱭᱟᱜ ᱥᱮ ᱮᱴᱟᱜ ᱜᱟᱛᱟᱠ ᱨᱮᱱᱟᱜ ᱡᱟᱦᱟᱸ ᱞᱮᱠᱟ ᱢᱮᱱᱟᱜᱼᱟ, ᱚᱱᱟ ᱠᱚ ᱥᱚᱸᱜᱮ ᱛᱩᱞᱟᱹ ᱡᱚᱠᱷᱟᱭ ᱞᱟᱹᱜᱤᱫ ᱛᱮ ᱟᱵᱚ ᱛᱟᱺᱜᱤ ᱨᱮᱵᱚᱱ ᱛᱟᱦᱮᱱ ᱢᱟ᱾ ᱚᱱᱟ ᱵᱷᱤᱰᱤᱭᱳ ᱟᱹᱰᱤ ᱩᱥᱟᱹᱨᱟ ᱜᱮ ᱩᱪᱷᱟᱹᱱ ᱥᱚᱫᱚᱨᱚᱜᱼᱟ ᱱᱟᱦᱟᱜ᱾ ᱱᱤᱛ ᱦᱟᱹᱵᱤᱡ ᱛᱮ ᱡᱟᱦᱟᱸ ᱜᱟᱞᱢᱟᱨᱟᱣ ᱦᱩᱭᱮᱱ, ᱯᱟᱹᱦᱤᱞ ᱛᱮᱦᱚᱸ ᱞᱟᱹᱭ ᱦᱩᱭ ᱠᱟᱱᱟ, ᱛᱟᱞᱟ ᱨᱮᱦᱚᱸ ᱞᱟᱹᱭ ᱦᱩᱭ ᱠᱟᱱᱟ, ᱛᱮᱦᱮᱧᱟᱜ ᱡᱟᱦᱟᱸ ᱜᱟᱞᱢᱟᱨᱟᱣ ᱨᱮ ᱟᱭᱢᱟ ᱦᱚᱲᱟᱜ ᱜᱮ ᱯᱟᱥᱮᱡ ᱠᱷᱟᱱ ᱵᱟᱝ ᱯᱟᱱᱛᱮᱜᱼᱟ᱾ ᱪᱮᱫᱟᱜ ᱥᱮ ᱟᱵᱚᱣᱟᱜ ᱡᱟᱦᱟᱸ ᱱᱚᱣᱟ ᱥᱚᱢᱟᱡᱽ ᱵᱮᱵᱚᱥᱛᱷᱟ ᱞᱟᱹᱭ ᱞᱮᱠᱷᱟᱱ ᱥᱮ ᱟᱨ ᱥᱮ ᱱᱚᱣᱟ ᱯᱟᱹᱞ ᱯᱚᱨᱚᱵᱽ ᱥᱮ ᱵᱚᱸᱜᱟ ᱵᱩᱨᱩ ᱨᱮᱭᱟᱜ ᱡᱩᱫᱤ ᱵᱚᱱ ᱜᱟᱞᱢᱟᱨᱟᱣᱟ ᱥᱮ ᱵᱚᱱ ᱨᱚᱲᱟ, ᱟᱵᱚᱣᱟᱜ ᱫᱚ ᱚᱞ ᱵᱤᱞ ᱫᱚ ᱵᱟᱹᱱᱩᱜ ᱛᱟᱵᱚᱱᱟ᱾ ᱟᱨ ᱚᱞ ᱵᱤᱞ ᱢᱮᱱᱟᱜ ᱠᱷᱟᱱ ᱢᱤᱢᱤᱫ ᱞᱮᱠᱟ ᱢᱮᱱᱟᱜᱼᱟ, ᱢᱤᱢᱤᱫ ᱚᱱᱚᱞᱤᱭᱟᱹ ᱠᱚ ᱢᱤᱢᱤᱫ ᱞᱮᱠᱟ ᱠᱚ ᱚᱞ ᱟᱠᱟᱫ ᱛᱟᱵᱚᱱᱟ, ᱚᱱᱟ ᱠᱚᱦᱚᱸ ᱵᱟᱝ ᱢᱤᱫ ᱴᱷᱮᱡ ᱟᱠᱟᱱᱟ᱾ ᱪᱮᱫᱟᱜ ᱡᱮ ᱟᱵᱚ ᱡᱩᱫᱤ ᱵᱤᱥᱮᱥ ᱠᱟᱭᱛᱮ ᱫᱷᱚᱨᱚᱢ ᱠᱚᱨᱚᱢ ᱨᱮᱭᱟᱜ ᱡᱩᱫᱤ ᱵᱚᱱ ᱞᱟᱹᱭᱟ, ᱮᱴᱟᱜ ᱠᱚᱣᱟᱜ, ᱮᱴᱟᱜ ᱜᱟᱛᱟᱠ ᱨᱮᱭᱟᱜ ᱡᱩᱫᱤ ᱵᱚᱱ ᱞᱟᱹᱭᱟ, ᱩᱱᱠᱩᱣᱟᱜ ᱫᱚ ᱢᱤᱫᱴᱟᱝ ᱢᱮᱱᱟᱜ ᱛᱟᱠᱚᱣᱟ, ᱦᱮᱸ, ᱢᱤᱢᱤᱫ ᱫᱷᱚᱨᱚᱢ ᱨᱮᱭᱟᱜ ᱢᱤᱢᱤᱫ ᱫᱷᱚᱨᱚᱢ ᱯᱩᱛᱷᱤ ᱦᱮᱱᱟᱜ ᱛᱟᱠᱚᱣᱟ᱾ ᱟᱵᱚᱣᱟᱜ ᱦᱚᱸ ᱢᱮᱱᱟᱜ ᱜᱮᱭᱟ, ᱢᱮᱱᱠᱷᱟᱱ ᱩᱱ ᱚᱠᱛᱮ ᱨᱮ ᱚᱞᱟᱜ ᱫᱚ ᱵᱟᱝ ᱠᱟᱱ ᱛᱟᱵᱚᱱᱟ, ᱞᱟᱹᱭ ᱟᱹᱜᱩ ᱞᱮᱠᱟᱛᱮ ᱦᱮᱡ ᱟᱠᱟᱱᱟ᱾ ᱟᱨ ᱚᱱᱟ ᱞᱟᱹᱭ ᱟᱹᱜᱩ ᱞᱮᱠᱟᱛᱮ ᱟᱨ ᱟᱸᱡᱚᱢ ᱠᱟᱛᱮᱫ ᱟᱵᱚ ᱫᱚᱵᱚᱱ ᱠᱟᱹᱢᱤ ᱟᱹᱜᱩ ᱟᱠᱟᱫᱟ ᱥᱮᱵᱚᱱ ᱱᱤᱛ ᱦᱚᱸᱵᱚᱱ ᱪᱟᱞᱟᱣ ᱵᱟᱱᱟᱣ ᱤᱫᱤᱭᱮᱫ ᱠᱟᱱᱟ᱾ ᱛᱚ ᱱᱤᱛ ᱦᱟᱹᱵᱤᱡ ᱛᱮ ᱡᱟᱦᱟᱸ ᱠᱚ ᱥᱚᱫᱚᱨ ᱟᱠᱟᱱ ᱥᱮ ᱫᱟᱨᱟᱠᱟᱱ ᱫᱤᱱ ᱱᱟᱦᱟᱜ ᱱᱚᱣᱟ ᱠᱚ ᱪᱮᱛᱟᱱ ᱨᱮ ᱜᱟᱯᱟᱞᱢᱟᱨᱟᱣ ᱦᱩᱭᱩᱜᱼᱟ ᱟᱵᱚᱨᱮᱱ ᱪᱚᱱᱫᱨᱚ ᱢᱳᱦᱚᱱ ᱢᱩᱨᱢᱩ ᱥᱟᱶᱛᱮ, ᱥᱮ ᱟᱨᱦᱚᱸ ᱵᱟᱦᱟ ᱤᱫᱤ ᱠᱟᱛᱮ ᱡᱟᱦᱟᱸᱭ ᱠᱚ ᱵᱟᱰᱟᱭ ᱛᱟᱵᱚᱱᱟ, ᱩᱱᱠᱩ ᱠᱚ ᱥᱚᱸᱜᱮ ᱦᱚᱸ ᱜᱟᱞᱢᱟᱨᱟᱣ ᱞᱟᱹᱜᱤᱫ ᱠᱩᱨᱩᱢᱩᱴᱩ ᱛᱟᱦᱮᱱᱟ᱾ ᱟᱨ ᱡᱚᱛᱚ ᱦᱚᱲᱟᱜ ᱜᱮ ᱮᱠᱮᱱ ᱛᱮᱦᱮᱧ ᱡᱟᱦᱟᱸ ᱞᱤᱧ ᱜᱟᱞᱢᱟᱨᱟᱣ ᱠᱮᱫᱟ, ᱱᱚᱣᱟ ᱜᱮᱵᱚᱱ ᱟᱸᱡᱚᱢᱟ, ᱱᱚᱣᱟ ᱫᱚ ᱵᱟᱝ᱾ ᱟᱨᱦᱚᱸ ᱡᱟᱦᱟᱸᱭ ᱠᱚ ᱵᱟᱦᱟ ᱤᱫᱤ ᱠᱟᱛᱮ ᱠᱚ ᱞᱟᱹᱭ ᱛᱟᱵᱚᱱᱟ, ᱩᱱᱠᱩᱣᱟᱜ ᱦᱚᱸᱵᱚᱱ ᱟᱸᱡᱚᱢᱟ ᱟᱨ ᱡᱚᱛᱚᱣᱟᱜ ᱵᱚᱱ ᱛᱩᱞᱟᱹ ᱡᱚᱠᱷᱟᱭ ᱢᱟ᱾ ᱟᱨ ᱚᱸᱰᱮ ᱠᱷᱚᱱ ᱡᱟᱦᱟᱸ ᱠᱚᱫᱚ ᱵᱷᱟᱜᱮᱭᱟᱜ ᱠᱟᱱᱟ, ᱚᱱᱟ ᱵᱚᱱ ᱟᱯᱱᱟᱨᱟᱜ ᱢᱟ, ᱚᱸᱰᱮ ᱟᱞᱚᱵᱚᱱ ᱥᱚᱲᱮ ᱢᱮᱥᱟᱞ ᱢᱟ᱾ ᱪᱮᱫᱟᱜ ᱥᱮ ᱡᱩᱫᱤ ᱵᱚᱱ ᱥᱚᱲᱮ ᱠᱮᱫᱟ, ᱢᱤᱫ ᱜᱷᱟᱹᱲᱤᱡ ᱢᱟᱲᱟᱝ ᱜᱮ ᱡᱟᱦᱟᱸ ᱤᱧ ᱞᱟᱹᱭ ᱠᱮᱫᱟ ᱡᱮ ᱩᱲᱤᱥᱥᱟ ᱨᱮ ᱚᱱᱠᱟᱱ ᱰᱚᱜᱚᱨ ᱟᱸᱡᱚᱢ ᱟᱠᱟᱱᱟ, ᱚᱱᱠᱟ ᱫᱚ ᱟᱞᱚᱜᱮ᱾ ᱪᱮᱫᱟᱜ ᱥᱮ ᱟᱵᱚ ᱛᱮᱜᱮ ᱫᱷᱚᱨᱚᱢ ᱵᱟᱧᱪᱟᱣ ᱨᱮᱭᱟᱜ ᱡᱟᱹᱨᱩᱲ ᱠᱟᱱ ᱛᱟᱵᱚᱱᱟ, ᱥᱟᱶᱦᱮᱫ ᱵᱟᱧᱪᱟᱣ ᱨᱮᱭᱟᱜ ᱡᱟᱹᱨᱩᱲ ᱠᱟᱱ ᱛᱟᱵᱚᱱᱟ, ᱥᱚᱢᱟᱡᱽ ᱵᱟᱧᱪᱟᱣ ᱨᱮᱭᱟᱜ ᱡᱟᱹᱨᱩᱲ ᱠᱟᱱ ᱛᱟᱵᱚᱱᱟ᱾ ᱚᱱᱟ ᱤᱭᱟᱹᱛᱮ ᱡᱟᱦᱟᱸ ᱛᱤᱱᱟᱹᱜ ᱵᱚᱱ ᱵᱟᱰᱟᱭ, ᱩᱱᱟᱹᱜ ᱵᱚᱱ ᱠᱩᱨᱩᱢᱩᱴᱩᱭ ᱢᱟ, ᱟᱨ ᱡᱟᱦᱟᱸ ᱵᱟᱝ ᱵᱚᱱ ᱵᱟᱰᱟᱭ, ᱚᱱᱟ ᱫᱚ ᱟᱞᱚᱵᱚᱱ ᱟᱫᱮᱨᱟᱜ ᱢᱟ, ᱟᱞᱚᱵᱚᱱ ᱵᱟᱹᱲᱤᱡ ᱢᱟ᱾ ᱪᱮᱫᱟᱜ ᱡᱮ ᱟᱵᱚᱣᱟᱜ ᱡᱟᱦᱟᱸ ᱨᱤᱞᱟᱹᱢᱟᱞᱟ ᱥᱚᱢᱟᱡᱽ ᱟᱨ ᱡᱚᱛᱚ ᱠᱷᱚᱱ ᱥᱚᱱᱚᱛ ᱟᱱᱟᱜ ᱯᱚᱨᱚᱵᱽ ᱠᱚ ᱢᱮᱱᱟᱜ ᱛᱟᱵᱚᱱ, ᱜᱚᱨᱚᱵᱽ ᱥᱟᱞᱟᱜ ᱵᱚᱱ ᱢᱟᱱᱟᱣᱮᱫ ᱠᱟᱱ ᱟᱨ ᱵᱚᱱ ᱨᱚᱲᱮᱫ ᱠᱟᱱ, ᱱᱚᱣᱟ ᱫᱚ ᱡᱮᱢᱚᱱ ᱫᱟᱨᱟᱭ ᱠᱟᱱ ᱫᱤᱱ ᱦᱚᱸ ᱱᱚᱝᱠᱟ ᱜᱚᱨᱚᱵᱽ ᱥᱟᱞᱟᱜ ᱜᱮ ᱡᱮᱢᱚᱱ ᱵᱚᱱ ᱨᱚᱲ ᱫᱟᱲᱮᱭᱟᱜ, ᱟᱵᱚ ᱪᱮᱛᱟᱱ ᱨᱮ ᱡᱮᱢᱚᱱ ᱡᱟᱦᱟᱱᱟᱜ ᱡᱟᱦᱟᱸᱭ ᱞᱚᱥᱚᱫ ᱟᱞᱚ ᱠᱚ ᱞᱟᱴᱠᱟᱣ ᱫᱟᱲᱮᱭᱟᱜ, ᱱᱚᱝᱠᱟ ᱵᱚᱱ ᱠᱩᱨᱩᱢᱩᱴᱩᱭ ᱢᱟ᱾ ᱢᱟ ᱮᱸᱰᱮᱠᱷᱟᱱ ᱫᱟᱨᱟᱭ ᱠᱟᱱ ᱵᱷᱤᱰᱤᱭᱳ ᱞᱟᱹᱜᱤᱫ ᱛᱟᱺᱜᱤ ᱛᱟᱵᱚᱱ ᱯᱮ᱾ ᱟᱨ ᱡᱟᱦᱟᱸᱭ ᱠᱚ ᱱᱚᱝᱠᱟᱱᱟᱜ, ᱵᱤᱥᱮᱥ ᱠᱟᱭᱛᱮ ᱵᱟᱦᱟ ᱤᱫᱤ ᱠᱟᱛᱮᱫ ᱡᱟᱦᱟᱸᱭ ᱠᱚ ᱵᱟᱲᱟᱭ ᱛᱟᱵᱚᱱᱟ, ᱩᱱᱠᱩᱣᱟᱜ ᱟᱸᱡᱚᱢ ᱞᱟᱹᱜᱤᱫ ᱦᱚᱸ ᱛᱟᱺᱜᱤ ᱨᱮ ᱛᱟᱦᱮᱱ ᱛᱟᱵᱚᱱ ᱯᱮ᱾ ᱢᱩᱪᱟᱹᱫ ᱨᱮ ᱟᱨ ᱢᱤᱫ ᱫᱚᱢ ᱡᱟᱦᱟᱸᱭ ᱠᱚ ᱱᱤᱛ ᱦᱟᱹᱵᱤᱡ ᱛᱮ ᱦᱮᱲᱮᱢ ᱟᱲᱟᱝ ᱯᱷᱮᱥᱵᱩᱠ ᱯᱮᱡᱽ ᱨᱮ ᱯᱷᱚᱞᱳ ᱚᱞ ᱨᱮ ᱵᱟᱝ ᱵᱚᱱ ᱴᱩᱰᱟᱹᱜ ᱟᱠᱟᱫ, ᱜᱚᱲᱚ ᱥᱚᱯᱚᱦᱚᱫ ᱞᱮᱠᱟᱛᱮ ᱚᱱᱟ ᱵᱚᱱ ᱴᱩᱰᱟᱹᱜ ᱟᱜ ᱢᱟ᱾ ᱟᱨ ᱤᱭᱩᱴᱤᱭᱩᱵᱽ ᱨᱮᱦᱚᱸ ᱡᱟᱦᱟᱸᱭ ᱠᱚ ᱵᱟᱵᱚᱱ ᱥᱟᱵᱥᱠᱨᱟᱭᱤᱵᱽ ᱠᱟᱫᱟ, ᱥᱟᱵᱥᱠᱨᱟᱭᱤᱵᱽ ᱛᱟᱵᱚᱱ ᱯᱮ᱾ ᱢᱟ ᱮᱸᱰᱮᱠᱷᱟᱱ ᱟᱹᱰᱤ ᱟᱹᱰᱤ ᱥᱟᱨᱦᱟᱣ ᱛᱮᱦᱮᱧᱟᱜ ᱠᱷᱟᱴᱚ ᱜᱟᱞᱢᱟᱨᱟᱣ ᱨᱮ᱾ ᱦᱮᱸ, ᱡᱚᱦᱟᱨ ᱜᱮ᱾